ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚᱵᱚᱱ ᱯᱟᱲᱦᱟᱜᱼᱟ ᱥᱮᱵᱚᱱ ᱵᱟᱰᱟᱭᱟ, ᱡᱟᱦᱟᱸ ᱫᱚ ᱦᱩᱭᱩᱜ ᱠᱟᱱᱟ WBSSC ᱡᱟᱦᱟᱸ ᱥᱤᱞᱮᱵᱟᱥ, ᱚᱱᱟᱨᱮ ᱥᱮᱞᱮᱫ ᱢᱮᱱᱟᱜ ᱟᱠᱟᱫ ᱜᱟᱛᱷᱟᱣ ᱢᱟᱞᱟ ᱠᱟᱹᱦᱱᱤ ᱯᱩᱛᱷᱤ᱾ ᱟᱨ ᱱᱚᱣᱟ ᱠᱟᱹᱦᱱᱤ ᱯᱩᱛᱷᱤ ᱨᱮᱱ ᱠᱟᱹᱦᱱᱤᱠᱟᱨ ᱞᱮᱠᱟᱛᱮ ᱡᱟᱦᱟᱸᱭ ᱢᱮᱱᱟᱭ ᱠᱟᱫᱮᱭᱟᱭ ᱥᱮ ᱥᱟᱥᱟᱯᱲᱟᱣᱤᱡ ᱞᱮᱠᱟᱛᱮ ᱡᱟᱦᱟᱸᱭ ᱢᱮᱱᱟᱭ ᱠᱟᱫᱮᱭᱟᱭ, ᱛᱚ ᱩᱱᱤ ᱫᱚ ᱦᱩᱭᱩᱜ ᱠᱟᱱᱟᱭ ᱱᱤᱨᱢᱚᱞ BK Soren ᱜᱚᱢᱠᱮ᱾ ᱛᱚ ᱩᱱᱤᱭᱟᱜ ᱱᱚᱣᱟ ᱠᱟᱹᱦᱱᱤ ᱯᱩᱛᱷᱤ ᱨᱮ ᱡᱟᱦᱟᱸ ᱠᱟᱹᱦᱱᱤ ᱠᱚ ᱢᱮᱱᱟᱜ ᱟᱠᱟᱫᱟ, ᱛᱟᱨ ᱢᱤᱫᱴᱟᱝ ᱱᱚᱣᱟ ᱢᱩᱨᱞᱤ ᱢᱩᱱᱰᱩ᱾ ᱟᱨ ᱱᱚᱣᱟ ᱫᱚ ᱞᱟᱝᱛᱤᱛᱤ ᱜᱚᱢᱠᱮᱭᱟᱜ ᱚᱞ, ᱦᱮᱸᱥᱮ᱾ ᱛᱚ ᱱᱚᱣᱟ ᱠᱟᱹᱦᱱᱤ ᱵᱚᱱ ᱯᱟᱲᱦᱟᱣᱟ, ᱟᱨ ᱡᱟᱦᱟᱸ ᱞᱮᱠᱟ ᱡᱮ ᱠᱟᱹᱦᱱᱤ ᱯᱟᱲᱦᱟᱣ ᱠᱟᱛᱮᱫ ᱱᱚᱣᱟ ᱨᱮᱱᱟᱜ ᱠᱩᱠᱞᱤ ᱠᱚ ᱥᱮ ᱛᱷᱟᱨ ᱞᱟᱭᱤᱱ ᱛᱩᱞᱟᱹ ᱡᱟᱦᱟᱸ ᱞᱮᱠᱟᱱ ᱠᱩᱠᱞᱤ ᱠᱚ ᱦᱮᱡ ᱫᱟᱲᱮᱭᱟᱜᱼᱟ, ᱛᱚ ᱚᱱᱟ ᱞᱮᱠᱟ ᱛᱮᱜᱮ ᱱᱚᱣᱟ ᱠᱟᱹᱦᱱᱤ ᱠᱷᱚᱱ ᱦᱚᱸ ᱟᱵᱚ ᱵᱚᱱ ᱯᱟᱲᱦᱟᱜᱼᱟ ᱟᱨ ᱚᱱᱟ ᱞᱮᱠᱟ ᱵᱚᱱ ᱜᱟᱞᱚᱪ ᱤᱫᱤ ᱫᱟᱲᱮᱭᱟᱜᱼᱟ᱾ ᱡᱟᱦᱟᱸ ᱫᱚ ᱞᱟᱦᱟ ᱨᱮᱱᱟᱜ ᱵᱷᱤᱰᱤᱭᱳ ᱠᱚ ᱛᱟᱞᱟᱛᱮ ᱡᱟᱦᱟᱸ ᱠᱚ ᱯᱟᱲᱦᱟᱣ ᱦᱩᱭ ᱠᱟᱱᱟ ᱥᱮ ᱚᱱᱠᱟ ᱠᱩᱠᱞᱤ ᱠᱚᱵᱚᱱ ᱜᱟᱞᱚᱪ ᱠᱟᱫᱟ, ᱴᱷᱤᱠ ᱚᱱᱠᱟ ᱜᱮ᱾ ᱪᱚᱞᱚ ᱛᱚᱵᱮ ᱱᱚᱣᱟ ᱠᱟᱹᱦᱱᱤ ᱵᱚᱱ ᱯᱟᱲᱦᱟᱜᱼᱟ, ᱦᱮᱸ ᱥᱮ, ᱯᱟᱲᱦᱟᱣ ᱯᱟᱲᱦᱟᱣ ᱛᱮᱜᱮ ᱟᱨ ᱵᱟᱹᱠᱤ ᱡᱟᱦᱟᱸ ᱞᱮᱠᱟᱱ ᱥᱟᱛᱟᱢ ᱠᱟᱱᱟ ᱚᱱᱟ ᱞᱮᱠᱟᱛᱮ ᱚᱱᱟ ᱵᱚᱱ ᱜᱟᱞᱚᱪᱟ᱾ ᱱᱚᱰᱮ ᱞᱟᱹᱭᱫᱟᱭ, ᱢᱩᱱᱤ ᱩᱱᱤ ᱦᱟᱹᱰᱣᱟᱱ ᱵᱩᱰᱟᱹ ᱨᱮᱱ ᱦᱚᱯᱚᱱ ᱮᱨᱟ᱾ ᱢᱩᱱᱤ ᱫᱚ ᱩᱱᱤ ᱦᱟᱹᱰᱣᱟᱱ ᱵᱩᱰᱟᱹ ᱨᱮᱱ ᱦᱚᱯᱚᱱ ᱮᱨᱟ ᱠᱟᱱᱟᱭ ᱢᱩᱱᱤ᱾ ᱛᱚ ᱚᱱᱟ ᱢᱤᱫᱴᱟᱝ ᱡᱟᱦᱟᱸ ᱫᱚ ᱧᱩᱛᱩᱢ ᱵᱚᱱ ᱧᱟᱢ ᱫᱟᱲᱮᱭᱟᱜ ᱠᱟᱱᱟ ᱡᱮ ᱢᱩᱱᱤ ᱠᱟᱛᱷᱟ, ᱦᱮᱸ ᱥᱮ᱾ ᱢᱩᱱᱤ ᱫᱚ ᱢᱤᱫᱴᱟᱝ ᱠᱩᱲᱤ ᱜᱤᱫᱽᱨᱟᱹᱣᱟᱜ ᱪᱩᱨᱤᱛ ᱠᱟᱱᱟ᱾ ᱟᱨ ᱱᱚᱣᱟ ᱠᱟᱛᱷᱟ ᱡᱮ ᱦᱩᱰᱣᱟᱱ ᱵᱩᱰᱟᱹ ᱨᱮᱱ ᱢᱟᱱᱮ ᱦᱚᱯᱚᱱ ᱮᱨᱟᱭ, ᱚᱱᱛᱮ ᱚᱸᱰᱮ ᱵᱟᱰᱟᱭ ᱧᱟᱢᱚᱜ ᱠᱟᱱᱟ᱾ ᱩᱞ ᱵᱤᱞᱤ ᱦᱚᱲᱢᱚ, ᱢᱮᱞᱚ ᱢᱮᱪᱚ ᱯᱟᱱ ᱡᱚᱢ ᱟᱠᱟᱫ ᱞᱮᱠᱟᱱ ᱮᱛᱟᱱ ᱞᱩᱴᱤ ᱛᱟᱞᱟᱨᱮ ᱛᱟᱦᱮᱨ ᱡᱟᱱ ᱞᱮᱠᱟ ᱠᱷᱩᱪᱨᱟᱹ ᱰᱟᱴᱟ᱾ ᱢᱩᱞᱩᱡ ᱢᱮᱥᱠᱚᱡ ᱡᱮᱨᱮ ᱯᱷᱤᱠ ᱞᱮᱠᱟ ᱡᱷᱟᱞᱠᱟᱣᱟ᱾ ᱪᱩᱠᱲᱩᱡ ᱛᱮ ᱫᱩᱞ ᱟᱠᱟᱫ ᱞᱮᱠᱟ ᱥᱟᱢᱴᱟᱣ ᱢᱮᱫᱦᱟ ᱨᱮ ᱥᱟᱡᱟᱣᱚᱜ ᱞᱮᱠᱟᱱ ᱩᱥᱩᱞ ᱢᱩ ᱟᱨ ᱚᱱᱟᱨᱮ ᱥᱚᱱᱟ ᱨᱮᱭᱟᱜ ᱦᱚᱨᱚᱜ ᱥᱩᱢᱩᱱ ᱥᱮ ᱢᱟᱠᱨᱤ, ᱢᱟᱱᱮ ᱡᱟᱦᱟᱸ ᱫᱚ ᱢᱤᱫᱴᱟᱝ ᱦᱚᱨᱚᱜ ᱨᱮᱱᱟᱜ ᱥᱟᱯᱟᱵ, ᱡᱟᱦᱟᱸ ᱫᱚ ᱢᱟᱠᱨᱤ, ᱦᱮᱸ, ᱡᱮ ᱚᱠᱟ ᱨᱮᱠᱚ ᱦᱚᱨᱚᱜᱟ, ᱚᱱᱟ ᱫᱚ ᱢᱩ ᱨᱮᱱᱟᱜ ᱡᱟᱦᱟᱸ ᱫᱚᱭ ᱞᱟᱹᱭᱮᱫ ᱠᱟᱱᱟ, ᱦᱮᱸ ᱥᱮ, ᱢᱩ ᱨᱮᱠᱚ ᱦᱚᱨᱚᱜᱟ ᱮᱵᱚᱝ ᱚᱱᱟ ᱫᱚ ᱦᱩᱭᱩᱜ ᱠᱟᱱᱟ ᱢᱟᱠᱨᱤ ᱠᱟᱱᱟ᱾ ᱥᱚᱢᱵᱷᱚᱵᱚᱛᱚ ᱱᱤᱛᱚᱜ ᱚᱠᱛᱚ ᱡᱟᱦᱟᱸ ᱫᱚ ᱱᱚᱣᱟ ᱨᱮᱱᱟᱜ ᱵᱮᱣᱦᱟᱨ ᱠᱷᱩᱵ ᱦᱚᱭᱛᱳ ᱠᱚᱢ ᱦᱩᱭᱩᱜ ᱠᱟᱱᱟ, ᱦᱮᱸ ᱥᱮ, ᱡᱮ ᱢᱟᱠᱨᱤ ᱠᱟᱛᱷᱟ ᱥᱮ ᱚᱱᱠᱟᱱᱟᱜ ᱥᱟᱯᱟᱵ ᱦᱚᱨᱚᱜ ᱨᱮᱱᱟᱜ, ᱟᱨ ᱵᱟᱠᱷᱟᱱ ᱦᱚᱭᱛᱳ ᱢᱮᱱᱟᱜ ᱟᱠᱟᱫ ᱜᱮᱭᱟ᱾ ᱛᱚ ᱡᱟᱭᱦᱳᱠ, ᱱᱚᱰᱮ ᱞᱟᱹᱭᱫᱟᱭ ᱞᱟᱱᱛᱤᱛᱤ, ᱦᱚᱲᱢᱚ ᱨᱮ ᱥᱟᱡᱟᱣ, ᱦᱮᱸ, ᱥᱩᱢᱩᱱ ᱰᱟᱸᱰᱟ ᱟᱨ ᱮᱛᱚᱢ ᱠᱚᱭᱮ ᱠᱷᱟᱸᱰᱟᱣ ᱥᱳᱯᱳᱨᱮ ᱡᱷᱩᱱᱩᱠ ᱡᱷᱩᱯᱩᱨ ᱵᱟᱹᱡᱩ ᱜᱚᱞ, ᱦᱮᱸ ᱥᱮ᱾ ᱛᱚ ᱱᱚᱰᱮ ᱢᱤᱫᱴᱟᱝ ᱡᱟᱦᱟᱸ ᱱᱩᱭ ᱥᱳᱱᱟᱢᱩᱱᱤ, ᱢᱩᱱᱤ ᱡᱟᱦᱟᱸ ᱫᱚ ᱪᱤᱠᱟᱹ ᱟᱠᱟᱱᱟᱭ, ᱚᱠᱟ ᱞᱮᱠᱟ ᱟᱡ ᱮ ᱥᱟᱡᱟᱣ ᱟᱠᱟᱱᱟ, ᱟᱨ ᱚᱱᱟ ᱥᱟᱡᱟᱣ ᱞᱮᱠᱟ ᱛᱮᱜᱮ ᱚᱱᱟ ᱨᱮᱱᱟᱜ ᱡᱟᱦᱟᱸ ᱪᱤᱛᱟᱹᱨ ᱱᱚᱰᱮ ᱵᱚᱨᱱᱚᱱᱚᱜ ᱠᱟᱱᱟ᱾ ᱛᱟᱨᱯᱚᱨᱮ ᱜᱳᱞ ᱜᱳᱞ ᱵᱩᱞᱵᱩᱞ ᱟᱭᱱᱚᱢ ᱠᱟᱡᱟᱨ ᱢᱮᱫ ᱛᱮᱭ ᱟᱨ ᱢᱚᱡᱽ ᱜᱮᱭ ᱦᱟᱹᱨᱭᱟᱹᱲ ᱯᱟᱹᱧᱪᱤ, ᱦᱮᱸ, ᱯᱟᱱᱦᱟᱨ ᱛᱮᱭ ᱞᱚᱵᱚᱭ ᱞᱚᱵᱚᱭ ᱪᱤᱠᱟᱹ ᱯᱤᱧᱪᱟᱹᱨ ᱢᱟᱨᱟᱜ ᱞᱮᱠᱟᱭ ᱥᱟᱡᱟᱣ ᱟᱠᱟᱱᱟ, ᱦᱮᱸ ᱥᱮ᱾ ᱢᱤᱫᱴᱟᱝ ᱛᱤᱨᱞᱟᱹ ᱠᱩᱲᱤ ᱜᱤᱫᱽᱨᱟᱹ ᱡᱟᱦᱟᱸ ᱫᱚ ᱡᱩᱣᱟᱹᱱ ᱥᱟᱡᱟᱣ ᱟᱠᱟᱱᱟᱭ ᱡᱮ, ᱟᱨ ᱪᱮᱫ ᱞᱮᱠᱟ ᱠᱩᱞᱦᱤ ᱢᱩᱪᱟᱹᱫ ᱢᱩᱰᱤ ᱨᱮᱭ ᱥᱤᱸᱫᱩᱱ ᱢᱤᱫᱩᱱ ᱵᱟᱨᱟᱭ ᱟᱠᱟᱱᱟ᱾ ᱦᱮᱸ, ᱛᱚ ᱚᱸᱰᱮ ᱢᱮᱱᱟᱭ ᱠᱟᱫᱮᱭᱟ ᱡᱮ ᱥᱟᱦᱟᱱ ᱢᱟᱹᱭ ᱢᱟᱜ ᱫᱟᱹᱱ ᱟᱠᱟᱫ, ᱦᱮᱸ, ᱵᱟᱵᱮᱨ ᱢᱟᱛᱚᱭ ᱵᱟᱝ ᱪᱮᱫ ᱛᱮᱭ ᱛᱚᱞᱟ᱾ ᱚᱱᱟ ᱛᱮᱜᱮ ᱚᱱᱠᱟ ᱵᱟᱲᱟᱭ ᱠᱟᱱᱟ᱾ ᱦᱮᱸ, ᱪᱤᱠᱩ ᱱᱟᱹᱲᱤ ᱥᱮᱱ ᱫᱟᱨᱟ ᱠᱟᱱᱟ, ᱥᱮ ᱪᱤᱠᱩ ᱱᱟᱹᱨᱤᱭᱟᱹ ᱥᱮᱸᱫᱽᱨᱟ ᱠᱟᱱᱟ ᱡᱮ ᱧᱟᱢ ᱠᱮᱫ ᱛᱮ ᱠᱷᱟᱱᱮ ᱟᱠᱵᱟᱠ ᱥᱚᱵᱟᱜ ᱥᱮᱛᱟᱨᱮᱭ ᱛᱚᱞ ᱜᱚᱫ ᱠᱮᱫᱟ ᱟᱨ ᱥᱟᱠᱟᱢ ᱦᱮᱡ ᱮ ᱫᱷᱩᱨᱟᱹᱣ ᱮᱱᱟ᱾ ᱥᱟᱠᱟᱢ ᱦᱮᱡ ᱠᱟᱱ ᱛᱩᱞᱩᱡ ᱡᱮ ᱡᱟᱫᱟ ᱡᱩᱰᱟᱹᱥᱤ ᱟᱨ ᱱᱮᱦᱚᱨᱮ ᱥᱮᱨᱮᱧ ᱜᱚᱫ ᱠᱮᱫᱟ᱾ ᱛᱟᱦᱞᱮ ᱱᱚᱰᱮ ᱢᱤᱫᱴᱟᱝ ᱵᱤᱨ ᱛᱮ ᱪᱟᱞᱟᱣ ᱞᱮᱱᱟᱭ, ᱥᱮ ᱥᱟᱦᱟᱱ ᱠᱚ ᱪᱤᱠᱟᱹᱭᱮᱫᱟᱭ ᱡᱮ ᱡᱟᱣᱨᱟ ᱠᱟᱛᱮ ᱚᱱᱟᱭ ᱛᱚᱞ ᱛᱟᱹᱲᱤ ᱠᱮᱫᱟ᱾ ᱟᱨ ᱥᱟᱠᱟᱢ, ᱚᱱᱟ ᱛᱟᱹᱲᱤ ᱯᱚᱨᱮ ᱡᱟᱦᱟᱸ ᱫᱚ ᱟᱡ ᱥᱟᱠᱟᱢ ᱦᱮᱡ ᱮ ᱫᱷᱩᱨᱟᱹᱣ ᱮᱱᱟ, ᱟᱨ ᱡᱟᱦᱟᱸ ᱫᱚ ᱱᱚᱰᱮ ᱧᱮᱞᱚᱜ ᱠᱟᱱᱟ ᱡᱮ ᱱᱚᱝᱠᱟ ᱡᱩᱰᱟᱹᱥᱤ ᱟᱨ ᱱᱮᱦᱚᱨ ᱥᱮᱨᱮᱧᱮ ᱥᱮᱨᱮᱧ ᱜᱚᱫ ᱠᱮᱫᱟ᱾ ᱡᱟᱦᱟᱸ ᱫᱚ ᱚᱸᱰᱮ ᱢᱤᱫᱴᱟᱝ ᱥᱮᱨᱮᱧ ᱱᱚᱰᱮ ᱢᱮᱱᱟᱜ ᱟᱠᱟᱫᱟ, ᱥᱮᱨᱮᱧ, ᱚᱸᱰᱮ ᱵᱚᱱ ᱧᱮᱞ, ᱪᱮᱫ ᱵᱚᱱ ᱧᱮᱞ ᱮᱫᱟ, ᱪᱮᱫ ᱚᱠᱟ ᱞᱮᱠᱟᱭ ᱥᱮᱨᱮᱧᱮᱫ ᱠᱟᱱᱟ᱾ ᱱᱤᱱ ᱫᱚ ᱢᱩᱨᱞᱤ ᱥᱤᱸᱫᱩᱨ, ᱦᱮᱸ, ᱵᱩᱱᱫᱤ ᱪᱷᱟᱹᱰᱣᱤ, ᱦᱮᱸ, ᱠᱩᱣᱟᱹᱨᱤ ᱢᱚᱱᱛᱮᱢ ᱱᱟᱞᱚᱢ ᱠᱤᱱᱟ, ᱱᱟᱞᱟᱣ ᱠᱤᱱᱟ, ᱦᱮᱸ ᱥᱮ᱾ ᱱᱚᱰᱮ ᱡᱟᱦᱟᱸᱭ ᱫᱚ ᱞᱟᱹᱭᱮᱫ ᱠᱟᱱᱟ ᱡᱮ ᱱᱤᱱ ᱫᱚ, ᱢᱮᱱᱫᱚ ᱟᱡ ᱫᱚ ᱢᱩᱨᱞᱤ ᱥᱤᱸᱫᱩᱨ ᱵᱩᱸᱰᱤ ᱪᱷᱟᱹᱰᱣᱤ, ᱥᱮ ᱡᱟᱦᱟᱸ ᱫᱚ ᱪᱷᱟᱹᱰᱣᱤ ᱠᱟᱱᱟᱭ, ᱛᱚ ᱥᱤᱸᱫᱩᱨ ᱯᱚᱨᱮ ᱠᱤᱱᱛᱩ ᱡᱟᱦᱟᱸ ᱫᱚ ᱟᱭᱟᱜ ᱥᱤᱸᱫᱩᱨ ᱪᱷᱟᱹᱰᱣᱤ ᱡᱟᱦᱟᱸ ᱠᱚ ᱞᱟᱹᱭᱮᱫ ᱠᱟᱱᱟ, ᱩᱱᱤ ᱠᱟᱱᱮ ᱥᱮ ᱵᱟᱝ, ᱛᱚ ᱟᱹᱰᱤ ᱵᱟᱨᱱᱟᱣ ᱞᱮᱠᱟ ᱠᱮᱫᱮᱭᱟ, ᱞᱮᱜᱟ ᱞᱮᱫᱮᱭᱟ᱾ ᱢᱚᱱᱮᱨᱮ ᱵᱚᱪᱷᱚᱨ ᱛᱟᱭᱚᱢ ᱟᱡᱮᱡ ᱧᱮᱞ ᱨᱩᱣᱟᱹᱲ ᱞᱮᱫᱮ ᱠᱟᱱᱟ᱾ ᱦᱮᱸ, ᱢᱩᱴᱷᱟᱹᱱ ᱛᱷᱚᱲ ᱡᱟᱫᱟ ᱡᱮ ᱯᱷᱮᱨᱟᱣ, ᱛᱟᱨ ᱢᱟᱱᱮ ᱠᱚᱭᱚᱜ ᱟᱠᱟᱫᱟ ᱡᱮ 5 ᱵᱚᱪᱷᱚᱨ ᱞᱟᱦᱟ ᱮᱱᱛᱮ ᱱᱩᱭ ᱢᱩᱱᱤ ᱥᱟᱶᱜᱮ ᱵᱟᱯᱞᱟ ᱨᱮᱭᱟᱜ ᱠᱟᱛᱷᱟ ᱛᱟᱦᱮᱸ ᱠᱟᱱᱟ᱾ ᱦᱮᱸᱥᱮ? ᱱᱚᱰᱮ ᱡᱟᱦᱟᱸ ᱫᱚ ᱱᱚᱰᱮ ᱡᱟᱦᱟᱸᱭ ᱢᱩᱱᱤᱭᱟᱜ ᱠᱟᱛᱷᱟᱭ ᱩᱭᱦᱟᱹᱨᱮᱫ ᱠᱟᱱᱟ ᱥᱮ ᱩᱱᱤᱭᱟᱜ ᱠᱟᱱᱟᱭ, ᱚᱠᱚᱭ ᱥᱟᱶᱛᱮ ᱵᱟᱯᱞᱟ ᱨᱮᱱᱟᱜ ᱠᱟᱛᱷᱟ ᱠᱤᱱᱛᱩ ᱱᱚᱰᱮ ᱫᱚ ᱠᱤᱱᱛᱩ ᱵᱟᱝ ᱵᱟᱰᱟᱭ ᱠᱟᱱᱟ᱾ ᱦᱮᱸᱥᱮ? ᱛᱚ ᱯᱚᱨ ᱫᱚᱵᱚᱱ ᱵᱟᱰᱟᱭ ᱫᱟᱲᱮᱭᱟᱜᱼᱟ ᱡᱮ ᱩᱱᱤ ᱥᱟᱶᱛᱮ ᱵᱟᱯᱞᱟ ᱨᱮᱱᱟᱜ ᱠᱟᱛᱷᱟ ᱛᱟᱦᱮᱸ ᱠᱟᱱᱟ ᱢᱮᱱᱛᱮ ᱥᱮ ᱡᱟᱦᱟᱸ ᱵᱚᱱ ᱵᱟᱰᱟᱭ ᱫᱟᱲᱮᱭᱟᱜ ᱠᱟᱱᱟ᱾ ᱦᱮᱸ, ᱩᱱᱤᱭᱟᱜ ᱢᱚᱱ ᱦᱚᱸ ᱟᱹᱰᱤᱜᱮ ᱩᱱᱤᱨᱮ ᱜᱟᱹᱰᱭᱟᱹᱣ ᱞᱮᱱ ᱛᱟᱭᱟ᱾ ᱦᱮᱸ, ᱵᱟᱱᱟ ᱦᱚᱲᱟᱜ ᱢᱚᱱᱮ ᱜᱮ ᱟᱹᱰᱤ ᱩᱥᱟᱹᱨᱟ ᱪᱤᱠᱟᱹ ᱩᱡᱷᱟᱹᱞ ᱯᱟᱹᱡᱷᱟᱹᱞ ᱢᱤᱫ ᱞᱮᱱᱟ᱾ ᱦᱮᱸ ᱥᱮ? ᱢᱮᱱᱫᱚ ᱟᱹᱠᱤᱱᱟᱜ ᱢᱚᱱᱮ ᱢᱚᱱᱮᱛᱮ ᱡᱟᱦᱟᱸ ᱫᱚ ᱫᱩᱞᱟᱹᱲ ᱚᱠᱛᱚ ᱨᱮᱱᱟᱜ ᱡᱟᱦᱟᱸ ᱟᱹᱱᱟᱹᱭᱠᱟᱹᱣ ᱥᱮ ᱠᱟᱛᱷᱟ, ᱚᱱᱟᱜᱮ ᱱᱚᱰᱮ ᱞᱟᱹᱭᱮᱫ ᱠᱟᱱᱟᱭ᱾ ᱠᱟᱛᱷᱟ ᱦᱚᱸ ᱰᱟᱢᱰᱟᱦᱮ ᱜᱚᱫ ᱞᱮᱱᱟ, ᱢᱮᱱᱠᱷᱟᱱ ᱵᱟᱯᱞᱟ ᱫᱚ ᱛᱤᱥ? ᱦᱮᱸᱥᱮ? ᱛᱚ ᱱᱚᱝᱠᱟ ᱞᱮᱠᱟᱛᱮ ᱡᱟᱦᱟᱸ ᱫᱚ ᱩᱱᱠᱤᱱ ᱢᱩᱫᱽᱨᱮ ᱠᱤᱱᱛᱩ ᱡᱟᱦᱟᱸ ᱫᱚ ᱫᱩᱞᱟᱹᱲ ᱫᱩᱯᱩᱞᱟᱹᱲ ᱥᱟᱹᱜᱟᱹᱭ ᱞᱮᱱᱠᱷᱟᱱ ᱦᱚᱭᱛᱳ ᱟᱫᱚ ᱚᱱᱠᱟᱱ ᱢᱤᱫᱴᱟᱝ ᱚᱠᱛᱚ ᱦᱤᱡᱩᱜᱼᱟ, ᱡᱚᱛᱚ ᱜᱚᱴᱟ ᱦᱚᱲ ᱠᱚ ᱫᱤᱥᱚᱢ, ᱢᱟᱱᱮ ᱟᱛᱳ ᱨᱮᱱ ᱦᱚᱲ ᱥᱮ ᱟᱲᱮ ᱯᱩᱥᱤ ᱨᱮᱱ ᱦᱚᱲ ᱠᱚ ᱵᱟᱲᱟᱭ ᱞᱮᱠᱷᱟᱱ ᱡᱮ ᱱᱩᱠᱤᱱᱟᱜ ᱫᱩᱞᱟᱹᱲ ᱦᱚᱭ, ᱱᱩᱠᱤᱱᱟᱜ ᱫᱚ ᱠᱤᱱᱛᱩ ᱡᱟᱦᱟᱸ ᱛᱤᱥ ᱵᱟᱝ ᱡᱟᱦᱟᱸ ᱫᱤᱱ ᱟᱯᱟᱜᱤᱨᱚᱜᱼᱟ ᱠᱤᱱ, ᱟᱨ ᱵᱟᱠᱷᱟᱱ ᱚᱲᱟᱜ ᱦᱚᱲ ᱜᱮ ᱩᱱᱠᱤᱱᱟᱜ ᱵᱟᱯᱞᱟ ᱫᱚᱠᱚ ᱥᱟᱨ ᱥᱟᱹᱜᱩᱱ ᱜᱚᱴᱟ ᱠᱟᱜᱼᱟ᱾ ᱛᱚ ᱱᱚᱝᱠᱟ ᱠᱤᱱᱛᱩ ᱡᱟᱦᱟᱸ ᱢᱤᱫᱴᱟᱝ ᱪᱟᱯᱟᱴᱟᱣ ᱥᱮ ᱢᱤᱫᱴᱟᱝ ᱠᱷᱚᱵᱚᱨ ᱡᱟᱦᱟᱸ ᱫᱚ ᱯᱟᱥᱱᱟᱣ ᱞᱮᱱ ᱛᱟᱦᱮᱸ ᱠᱟᱱᱟ᱾ ᱴᱷᱤᱠ ᱚᱱᱠᱟ ᱜᱮ ᱛᱟᱨᱯᱚᱨᱮ ᱪᱮᱫ ᱞᱟᱹᱭᱫᱟᱭ, ᱮᱱ ᱥᱮᱨᱢᱟ ᱦᱚᱸ ᱩᱠᱩᱨ ᱦᱩᱭ ᱞᱮᱱᱟ, ᱢᱮᱱᱫᱚ ᱚᱱᱟ ᱥᱮᱨᱢᱟ ᱦᱚᱸ ᱩᱠᱩᱨ ᱦᱩᱭ ᱞᱮᱱᱟ, ᱡᱟᱦᱟᱸ ᱠᱚ ᱢᱚᱱᱮᱭᱮᱫ ᱛᱟᱦᱮᱸ ᱠᱟᱱᱟ ᱦᱚᱲ ᱠᱚ ᱡᱮ ᱫᱚᱥᱟᱨ ᱥᱮᱨᱢᱟ ᱵᱚᱞᱚᱜ, ᱦᱮᱸ, ᱵᱚᱭᱞᱟ ᱛᱟᱠᱚ, ᱱᱚᱰᱮ ᱢᱤᱫᱴᱟᱝ ᱦᱩᱭᱩᱜ ᱠᱟᱱᱟ, ᱵᱚᱭᱞᱟ ᱛᱟᱠᱚ ᱢᱟ, ᱢᱟᱢᱚᱛ ᱛᱟᱠᱚ ᱟᱛᱷᱟᱱ ᱟᱥᱟᱢ ᱫᱤᱥᱚᱢ ᱠᱚ ᱥᱮᱱ ᱮᱱᱟ᱾ ᱛᱚ ᱡᱟᱦᱟᱸ ᱫᱚ ᱵᱚᱭᱞᱟ ᱛᱟᱠᱚᱣᱟᱜ ᱡᱟᱦᱟᱸ ᱠᱟᱛᱷᱟ ᱱᱚᱰᱮ ᱧᱮᱞᱚᱜ ᱠᱟᱱᱟ ᱡᱮ ᱩᱱᱠᱩ ᱪᱤᱠᱟᱹᱭᱮᱱᱟ ᱠᱚ ᱡᱮ ᱟᱥᱟᱢ ᱫᱤᱥᱚᱢ ᱛᱮᱠᱚ ᱥᱮᱱ ᱮᱱᱟ᱾ ᱩᱱᱨᱮ ᱢᱩᱱᱤ ᱵᱚᱭᱞᱟᱣᱟᱜ ᱡᱟᱸᱜᱟ ᱨᱮ ᱦᱟᱹᱨᱩᱵ ᱠᱟᱛᱮᱭ ᱟᱹᱰᱤ ᱦᱚᱢᱚᱞ ᱞᱟᱜᱼᱟ᱾ ᱤᱱᱟᱹ ᱠᱟᱛᱷᱟᱭ, "ᱟᱞᱚᱢ ᱵᱟᱹᱜᱤᱭᱟᱹᱧᱟ, ᱤᱧ ᱦᱚᱸ ᱤᱫᱤ ᱛᱚᱨᱟᱧ ᱢᱮ, ᱵᱟᱝᱠᱷᱟᱡ ᱤᱧᱟᱹᱜ ᱢᱟᱹᱲᱤᱢ ᱧᱮᱞᱟ᱾" ᱦᱮᱸ ᱥᱮ, ᱡᱟᱦᱟᱸ ᱫᱚ ᱱᱚᱰᱮ ᱢᱤᱫᱴᱟᱝ ᱵᱚᱭᱞᱟ ᱡᱟᱦᱟᱸ ᱠᱟᱛᱷᱟ ᱠᱟᱱᱟ, ᱡᱟᱦᱟᱸ ᱫᱚ ᱱᱚᱰᱮ ᱡᱟᱦᱟᱸ ᱠᱟᱛᱷᱟ ᱟᱵᱚ ᱵᱚᱱ ᱵᱟᱰᱟᱭ ᱫᱟᱲᱮᱭᱟᱜ ᱠᱟᱱᱟ, ᱡᱟᱦᱟᱸ ᱫᱚ ᱢᱟᱹᱱᱤ ᱫᱚ ᱚᱠᱚᱭ ᱥᱟᱶᱛᱮ ᱫᱩᱞᱟᱹᱲ ᱫᱩᱯᱩᱞᱟᱹᱲ ᱨᱮᱭᱟᱜ ᱠᱟᱛᱷᱟ ᱥᱮ ᱚᱠᱚᱭ ᱥᱟᱶᱛᱮ ᱫᱩᱞᱟᱹᱲ ᱥᱟᱹᱜᱟᱹᱭ ᱛᱚᱯᱚᱞ ᱞᱮᱫ ᱛᱟᱦᱮᱸ ᱠᱟᱱᱟᱭ, ᱱᱚᱰᱮ ᱫᱚ ᱟᱵᱚ ᱵᱚᱱ ᱧᱮᱞ ᱫᱟᱲᱮᱭᱟᱜ ᱠᱟᱱᱟ ᱡᱮ ᱵᱚᱭᱞᱟᱣᱟᱜ ᱠᱟᱛᱷᱟ᱾ ᱟᱨ ᱩᱱᱤ ᱫᱚ ᱠᱤᱱᱛᱩ ᱡᱟᱦᱟᱸ ᱫᱚ ᱡᱚᱠᱷᱚᱱᱮ ᱫᱟᱹᱲ ᱠᱟᱱᱟ ᱥᱮ ᱟᱹᱛᱩ ᱫᱤᱥᱚᱢ ᱵᱟᱹᱜᱤ ᱠᱟᱛᱮᱫ, ᱛᱚᱠᱷᱚᱱ ᱫᱚ ᱠᱤᱱᱛᱩ ᱪᱤᱠᱟᱹᱜ ᱠᱟᱱᱟ ᱡᱮ ᱵᱟᱯᱞᱟ ᱫᱚ ᱵᱟᱝ ᱦᱩᱭ ᱞᱮᱱ ᱫᱚᱥᱟᱨ ᱥᱮᱨᱢᱟ ᱦᱚᱸ, ᱠᱤᱱᱛᱩ ᱪᱤᱠᱟᱹᱭᱮᱫᱟᱭ, ᱩᱱᱤ ᱫᱚ ᱠᱤᱱᱛᱩ ᱟᱥᱟᱢ ᱫᱤᱥᱚᱢ ᱛᱮ ᱪᱟᱞᱟᱜ ᱠᱟᱱᱟᱭ᱾ ᱟᱨ ᱩᱱ ᱚᱠᱛᱚ ᱠᱤᱱᱛᱩ ᱡᱮ ᱢᱟᱹᱱᱤ ᱩᱱᱤ ᱵᱚᱭᱞᱟᱣᱟᱜ ᱡᱟᱸᱜᱟ ᱨᱮ ᱥᱟᱵ ᱠᱟᱛᱮᱫ ᱡᱟᱦᱟᱸ ᱫᱚᱭ ᱞᱟᱹᱭ ᱞᱮᱫ ᱠᱟᱱᱟ, ᱱᱚᱣᱟ ᱠᱤᱱᱛᱩ ᱱᱳᱴ ᱫᱚᱦᱚᱭ ᱛᱟᱵᱚᱱ ᱯᱮ ᱡᱮ ᱵᱷᱮᱨᱤ ᱤᱢᱯᱚᱨᱴᱮᱱᱴ ᱞᱟᱭᱤᱱ ᱠᱟᱱᱟ, ᱦᱮᱸ ᱥᱮ᱾ ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱟᱞᱚᱢ ᱵᱟᱹᱜᱤᱭᱟᱹᱧᱟ, ᱤᱧ ᱦᱚᱸ ᱤᱫᱤ ᱛᱚᱨᱟᱧ ᱢᱮ, ᱟᱨ ᱵᱟᱝᱠᱷᱟᱱ ᱤᱧᱟᱹᱜ ᱢᱟᱹᱲᱤᱢ ᱧᱮᱞᱟ᱾ ᱢᱮᱱᱫᱚ ᱜᱚᱡ ᱦᱚᱲᱢᱚ ᱡᱟᱦᱟᱸ ᱠᱟᱛᱷᱟ ᱞᱟᱹᱭ ᱱᱚᱰᱮ ᱞᱮᱫᱟᱭ, ᱜᱚᱡ ᱦᱚᱲᱢᱚᱢ ᱧᱮᱞᱟ ᱡᱩᱫᱤ ᱟᱢ ᱡᱩᱫᱤᱢ ᱵᱟᱹᱜᱤ ᱦᱚᱴᱚᱣᱟᱹᱧᱟ, ᱡᱮᱦᱮᱛᱩ ᱤᱧ ᱫᱚ ᱱᱚᱣᱟ ᱟᱛᱳ ᱥᱮ ᱴᱚᱞᱟ ᱯᱟᱲᱟ ᱥᱟᱱᱟᱢ ᱠᱚ ᱵᱟᱰᱟᱭ ᱠᱟᱫᱤᱧᱟ ᱡᱮ ᱟᱢ ᱥᱟᱶᱛᱮ ᱤᱧᱟᱹᱜ ᱫᱩᱞᱟᱹᱲ ᱫᱩᱯᱩᱞᱟᱹᱲ ᱥᱮ ᱵᱟᱯᱞᱟ ᱵᱟᱯᱞᱟ ᱠᱟᱛᱷᱟ ᱡᱟᱦᱟᱸ ᱠᱚ ᱨᱚᱴᱟᱣ ᱞᱮᱫ ᱛᱟᱦᱮᱸ ᱠᱟᱱᱟ, ᱡᱩᱫᱤ ᱟᱢ ᱡᱩᱫᱤ ᱵᱟᱢ ᱵᱟᱯᱞᱟ ᱞᱮᱱᱠᱷᱟᱱ ᱤᱧ ᱫᱚ ᱱᱚᱰᱮ ᱮᱠᱞᱟ ᱫᱚ ᱠᱤᱱᱛᱩ ᱵᱟᱹᱧ ᱛᱟᱦᱮᱸ ᱫᱟᱲᱮᱭᱟᱜᱼᱟ᱾ ᱦᱮᱸ ᱥᱮ, ᱱᱚᱝᱠᱟᱱᱟᱜ ᱡᱟᱦᱟᱸᱴᱟᱝ ᱚᱵᱚᱥᱛᱷᱟ ᱦᱚᱭᱛᱳ ᱱᱚᱰᱮ ᱢᱟᱹᱱᱤ ᱞᱟᱹᱭᱮᱫ ᱠᱟᱱᱟᱭ᱾ ᱦᱮᱸ ᱥᱮ, ᱛᱟᱨᱯᱚᱨᱮ ᱪᱮᱫ ᱞᱟᱹᱭ ᱠᱟᱱᱟᱭ, ᱵᱚᱭᱞᱟ ᱫᱚ ᱟᱹᱰᱤ ᱫᱩᱞᱟᱹᱲ ᱥᱟᱞᱟᱜ ᱢᱟᱹᱱᱤᱭᱟᱜ ᱦᱚᱵᱚᱨ ᱦᱚᱵᱚᱨ ᱞᱮᱫᱮᱭᱟᱭ ᱟᱨ ᱱᱟᱭ ᱱᱟᱯᱟᱭ ᱠᱟᱛᱷᱟᱛᱮᱭ ᱪᱤᱠᱟᱹ ᱵᱩᱞᱟᱹᱣ ᱞᱮᱫᱮᱭᱟ᱾ ᱤᱱᱟᱹ ᱠᱟᱛᱷᱟᱛᱮ, ᱟᱞᱚᱢ ᱨᱟᱜᱟ, ᱠᱟᱞᱚᱢ ᱥᱚᱦᱨᱟᱭᱮᱱ ᱦᱤᱡᱩᱜ ᱠᱟ, ᱟᱫᱚ ᱢᱟᱢᱚᱛ ᱛᱟᱠᱚ ᱴᱷᱮᱱ ᱠᱷᱚᱱ ᱴᱟᱠᱟᱧ ᱟᱹᱜᱩᱭᱟ᱾ ᱦᱮᱸ, ᱢᱚᱡᱽ ᱜᱮ ᱡᱷᱟᱱᱮ ᱡᱷᱟᱯᱟᱨᱤᱧ ᱪᱤᱠᱟᱹ ᱥᱚᱱᱟ ᱨᱩᱯᱟᱹ ᱢᱮᱭᱟ᱾ ᱛᱚ ᱱᱚᱜᱼᱚᱭ ᱡᱮ ᱡᱟᱦᱟᱸ ᱢᱤᱫᱴᱟᱝ ᱟᱥᱥᱟᱥ ᱥᱮ ᱢᱤᱫᱴᱟᱝ ᱵᱷᱚᱨᱥᱟ ᱞᱮᱠᱟᱱᱟᱜ ᱠᱟᱛᱷᱟ ᱱᱚᱰᱮ ᱢᱮᱱ ᱠᱟᱛᱮ ᱠᱤᱱᱛᱩ ᱩᱱ ᱚᱠᱛᱚ ᱪᱤᱠᱟᱹ ᱡᱮ ᱟᱭᱟᱜ ᱡᱟᱦᱟᱸ ᱠᱟᱴᱟ ᱨᱮ ᱥᱟᱵ ᱞᱮᱱᱟᱭ ᱚᱱᱟ ᱠᱚ ᱠᱤᱱᱛᱩ ᱪᱷᱟᱰᱟᱣ ᱠᱟᱛᱮ ᱟᱡ ᱮ ᱥᱮᱱ ᱞᱮᱱᱟ᱾ ᱛᱚ ᱱᱚᱝᱠᱟ ᱡᱟᱦᱟᱸ ᱡᱮ ᱢᱟᱢᱟ ᱛᱟᱠᱚ ᱴᱷᱮᱱ ᱠᱷᱚᱱ ᱴᱟᱠᱟ ᱯᱚᱭᱥᱟ ᱟᱹᱜᱩ ᱠᱟᱛᱮ ᱟᱢ ᱞᱟᱹᱜᱤᱫ ᱛᱮ ᱡᱟᱦᱟᱸ ᱫᱚ ᱦᱚᱨᱚᱜ ᱟᱜ ᱥᱚᱱᱟ ᱡᱷᱚᱯᱚᱨ ᱡᱷᱚᱯᱚᱨ ᱪᱤᱠᱟᱹ ᱦᱟᱛᱟᱣ ᱟᱭᱟ ᱢᱮᱱᱛᱮ, ᱚᱱᱟ ᱞᱟᱹᱜᱤᱫ ᱛᱮ ᱦᱚᱭᱛᱳ ᱡᱮ ᱟᱡ ᱱᱤᱛᱚᱜ ᱫᱚ ᱪᱟᱞᱟᱣ ᱦᱚᱪᱚᱣᱟᱭ ᱢᱮ, ᱱᱚᱝᱠᱟᱱᱟᱜ ᱠᱟᱛᱷᱟ ᱵᱚᱭᱞᱟ ᱚᱱᱟ ᱞᱮᱠᱟᱛᱮ ᱵᱟᱰᱟᱭ ᱧᱟᱢᱚᱜ ᱠᱟᱱᱟ᱾ ᱢᱮᱱᱠᱷᱟᱱ ᱥᱚᱢᱚᱭ ᱫᱚ ᱟᱹᱰᱤ ᱩᱥᱟᱹᱨᱟ ᱟᱹᱪᱩᱨ ᱨᱩᱣᱟᱹᱲᱟ᱾ ᱦᱮᱸ, ᱢᱮᱱᱠᱷᱟᱱ ᱢᱤᱞᱣᱟᱹ ᱞᱮᱜᱟᱣ ᱟᱠᱟᱱ ᱦᱚᱨ ᱨᱮᱜᱮᱭ ᱪᱤᱠᱟᱹᱭᱮᱱᱟ? ᱵᱮᱰᱟᱭ ᱵᱟᱰᱟᱭᱟ, ᱦᱮᱸᱥᱮ᱾ ᱛᱚ ᱥᱚᱢᱚᱭ ᱫᱚ ᱛᱤᱱᱟᱹᱜ ᱵᱤᱞᱚᱢ ᱟᱹᱪᱩᱨ ᱯᱟᱨᱚᱢᱮᱱᱟ ᱢᱮᱱᱛᱮ ᱢᱤᱫ ᱵᱮᱞᱟ ᱢᱟ ᱢᱤᱫ ᱦᱟᱯᱛᱟ, ᱢᱤᱫ ᱫᱤᱱ ᱢᱟ ᱢᱤᱫ ᱪᱟᱸᱫᱚ, ᱢᱤᱫ ᱪᱟᱸᱫᱚ ᱢᱟ 12 ᱵᱚᱪᱷᱚᱨ, ᱟᱨ ᱵᱚᱪᱷᱚᱨ ᱫᱤᱱ ᱢᱟ 1000 ᱵᱚᱪᱷᱚᱨ ᱫᱤᱱ ᱞᱮᱠᱟ ᱟᱹᱭᱠᱟᱹᱜᱼᱟ᱾ ᱡᱟᱦᱟᱸ ᱫᱚ ᱵᱚᱞᱛᱮ ᱱᱚᱰᱮ ᱢᱟᱹᱱᱤᱭᱟᱜ ᱚᱱᱛᱚᱨ ᱨᱮᱱᱟᱜ ᱥᱮ ᱢᱚᱱᱮ ᱨᱮᱱᱟᱜ ᱡᱟᱦᱟᱸ ᱠᱟᱛᱷᱟ, ᱡᱮ ᱡᱚᱠᱷᱚᱱ ᱱᱚᱜᱼᱚᱭ ᱡᱮ ᱟᱡ ᱵᱟᱹᱜᱤ ᱦᱚᱴᱚ ᱠᱟᱛᱮᱫ ᱵᱚᱭᱞᱟᱭ ᱪᱟᱞᱟᱣ ᱮᱱᱟ, ᱥᱮ ᱫᱩᱞᱟᱹᱲ ᱫᱩᱯᱞᱟᱹᱲ ᱨᱮᱱ ᱡᱟᱦᱟᱸᱭ ᱠᱚ ᱛᱟᱞᱟᱨᱮ ᱫᱩᱞᱟᱹᱲ ᱫᱩᱯᱞᱟᱹᱲ ᱦᱩᱭᱩᱜᱼᱟ, ᱡᱮ ᱚᱱᱠᱟ ᱡᱩᱫᱤ ᱟᱹᱠᱤᱱᱟᱜ ᱡᱚᱠᱷᱚᱱ ᱥᱟᱹᱨᱫᱤ ᱫᱩᱞᱟᱹᱲ ᱨᱮ ᱡᱩᱫᱤ ᱡᱟᱦᱟᱸ ᱞᱮᱠᱟ ᱦᱚᱭᱛᱳ ᱟᱹᱠᱤᱱ ᱢᱩᱫᱽᱨᱮ ᱡᱟᱦᱟᱸ ᱫᱚ ᱢᱤᱫᱴᱟᱝ ᱵᱟᱯᱟᱠ ᱞᱮᱠᱟ ᱦᱩᱭᱩᱜᱼᱟ, ᱥᱮ ᱢᱤᱫ ᱦᱚᱲ ᱟᱨ ᱢᱤᱫᱴᱟᱝ ᱥᱩᱨ ᱡᱚᱠᱷᱚᱱ ᱵᱟᱹᱠᱤᱱ ᱧᱟᱯᱟᱢ ᱫᱟᱲᱮᱭᱟᱜᱼᱟ, ᱛᱚ ᱡᱟᱦᱟᱸ ᱞᱮᱠᱟ ᱫᱚ ᱱᱚᱝᱠᱟᱱᱟᱜ ᱩᱭᱦᱟᱹᱨᱚᱜ ᱠᱟᱱᱟ, ᱡᱟᱦᱟᱸ ᱫᱚ ᱢᱤᱫ ᱫᱤᱱ ᱜᱮ ᱢᱤᱫ ᱪᱟᱸᱫᱚ ᱞᱮᱠᱟ ᱵᱩᱡᱷᱟᱹᱜ ᱠᱟᱱᱟ, ᱢᱤᱫ ᱪᱟᱸᱫᱚ ᱜᱮ ᱢᱤᱫ ᱵᱚᱪᱷᱚᱨ ᱵᱟ ᱚᱱᱠᱟ ᱟᱹᱰᱤ ᱵᱚᱪᱷᱚᱨ ᱞᱮᱠᱟ ᱡᱟᱦᱟᱸ ᱫᱚ ᱟᱹᱭᱠᱟᱹᱜ ᱠᱟᱱᱟ᱾ ᱴᱷᱤᱠ ᱚᱱᱠᱟ ᱜᱮ ᱱᱚᱰᱮ ᱫᱚ ᱡᱟᱦᱟᱸ ᱫᱚ ᱢᱟᱹᱱᱤᱭᱟᱜ ᱪᱤᱠᱟᱹ ᱢᱚᱱᱮᱨᱮ ᱚᱱᱠᱟᱱᱟᱜ ᱠᱟᱛᱷᱟ ᱪᱤᱠᱟᱹ ᱜᱩᱨᱞᱟᱹᱣ ᱵᱟᱲᱟᱜ ᱠᱟᱱᱟ, ᱦᱮᱸᱥᱮ᱾ ᱛᱟᱨᱯᱚᱨᱮ ᱞᱟᱹᱭᱫᱟᱭ, ᱢᱤᱞᱣᱟᱹ ᱠᱟᱛᱷᱟ ᱨᱮ ᱛᱤᱱᱟᱹᱜ ᱟᱸᱥ ᱟᱨ ᱵᱤᱥᱣᱟᱥ ᱢᱮᱱᱟᱜ ᱠᱷᱟᱱ ᱱᱚᱣᱟ ᱠᱚ ᱯᱟᱥᱮᱡ ᱤᱥᱥᱚᱨ ᱦᱚᱸ ᱚᱱᱠᱟ ᱵᱷᱚᱨᱥᱟ ᱵᱟᱠᱚ ᱫᱚᱦᱚᱭᱮᱫᱟ᱾ ᱡᱟᱦᱟᱸ ᱫᱚ ᱱᱚᱰᱮ ᱞᱟᱹᱭᱫᱟᱭ ᱡᱮ ᱡᱩᱫᱤ ᱚᱱᱠᱟ ᱯᱟᱹᱛᱭᱟᱹᱣ, ᱦᱚᱭᱛᱳ ᱡᱟᱦᱟᱸᱴᱟᱝ ᱯᱟᱹᱛᱭᱟᱹᱣ ᱥᱮ ᱵᱤᱥᱥᱟᱹᱥ ᱫᱚᱦᱚ ᱠᱟᱛᱮᱫ ᱜᱮ ᱠᱤᱱᱛᱩ ᱡᱮᱦᱮᱛᱩ ᱪᱟᱞᱟᱣ ᱦᱚᱪᱚ ᱠᱟᱣᱫᱮᱭᱟ ᱵᱚᱭᱞᱟ, ᱛᱚ ᱚᱱᱟ ᱨᱮᱱᱟᱜ ᱪᱤᱠᱟᱹ ᱞᱮᱠᱟᱛᱮ ᱩᱱᱤ ᱚᱱᱟ ᱨᱮᱱᱟᱜ ᱛᱤᱱᱟᱹᱜ ᱜᱚᱱᱚᱝ ᱥᱮ ᱯᱟᱹᱛᱭᱟᱹᱣ ᱫᱚᱦᱚᱭᱮᱫᱟ, ᱚᱱᱟᱜᱮ ᱱᱚᱰᱮ ᱞᱟᱹᱭᱮᱫᱟᱭ, ᱵᱷᱚᱨᱥᱟ ᱟᱨ ᱵᱤᱥᱥᱟᱹᱥ, ᱦᱮᱸᱥᱮ᱾ ᱩᱱᱤ ᱮᱱᱛᱮᱫ ᱵᱚᱭᱞᱟ ᱮᱢ ᱢᱟᱱᱰᱟ ᱞᱟᱹᱜᱤᱫ ᱪᱤᱠᱟᱹ ᱡᱤᱣᱤ ᱛᱷᱮᱱᱟ ᱠᱮᱫᱟ᱾ ᱪᱤᱠᱟᱹᱛᱤᱧ ᱫᱷᱟᱹᱨᱤᱡ ᱦᱚᱸ ᱯᱟᱥᱮᱡ ᱚᱱᱠᱟ ᱫᱚ ᱚᱦᱚ ᱛᱟᱦᱮᱸ ᱞᱮᱱᱟ, ᱦᱮᱸᱥᱮ᱾ ᱛᱚ ᱡᱟᱦᱟᱸ ᱫᱚ ᱱᱚᱰᱮ ᱢᱤᱫᱴᱟᱝ ᱛᱟᱺᱜᱤ ᱱᱟᱢ ᱛᱟᱨᱟ ᱡᱮ ᱱᱟᱢ ᱫᱚᱥᱟᱨ ᱪᱤᱠᱟᱹ ᱵᱚᱪᱷᱚᱨ ᱦᱚᱸ ᱥᱮᱴᱮᱨᱮᱱᱟ, ᱡᱮ ᱥᱚᱦᱨᱟᱭ ᱦᱚᱸ ᱥᱮᱥᱚᱜ ᱠᱟᱱᱟ, ᱢᱮᱱᱠᱷᱟᱱ ᱩᱠᱩᱨᱤᱡ ᱵᱚᱭᱞᱟ ᱫᱚ? ᱛᱚ ᱡᱟᱦᱟᱸ ᱫᱚ ᱢᱤᱫᱴᱟᱝ ᱚᱯᱮᱠᱠᱷᱟ, ᱢᱮᱱᱫᱚ ᱧᱮᱞ ᱫᱟᱭ ᱡᱟᱦᱟᱸᱭ ᱠᱟᱛᱷᱟᱭ ᱞᱟᱹᱭ ᱥᱚᱦᱨᱟᱭ ᱦᱚᱸ ᱦᱮᱡ ᱮᱱᱟ, ᱥᱚᱦᱨᱟᱭ ᱦᱚᱸ ᱢᱩᱪᱟᱹᱫ ᱮᱱᱟ, ᱠᱤᱱᱛᱩ ᱡᱟᱦᱟᱸ ᱫᱚ ᱱᱚᱰᱮ ᱠᱤᱱᱛᱩ ᱵᱚᱭᱞᱟ ᱠᱤᱱᱛᱩ ᱵᱟᱭ ᱥᱚᱦᱚᱨ ᱥᱮᱴᱮᱨ ᱞᱮᱱᱟ ᱥᱮ ᱵᱟᱭ ᱦᱮᱡ ᱟᱠᱟᱱᱟ, ᱛᱚ ᱥᱮ ᱵᱟᱭ ᱦᱤᱡᱩᱜ ᱠᱟᱱᱟ᱾ ᱛᱚ ᱛᱟᱦᱚᱞᱮ ᱱᱚᱝᱠᱟ ᱡᱟᱦᱟᱸᱴᱟᱝ ᱩᱱᱤᱭᱟᱜ ᱛᱟᱺᱜᱤ ᱛᱟᱲᱟᱜ ᱨᱮᱱᱟᱜ ᱡᱟᱦᱟᱸ ᱢᱤᱫᱴᱟᱝ ᱠᱟᱛᱷᱟ ᱥᱮ ᱡᱟᱦᱟᱸ ᱠᱟᱛᱷᱟᱭ ᱮᱢᱟᱫᱮ ᱛᱟᱦᱮᱸᱫ, ᱠᱤᱱᱛᱩ ᱚᱱᱟ ᱠᱤᱱᱛᱩ ᱱᱚᱰᱮ ᱢᱟᱹᱱᱤᱠ ᱠᱤᱱᱛᱩ ᱚᱱᱟ ᱫᱚᱭ ᱵᱩᱡᱷᱟᱹᱣ ᱫᱟᱲᱮᱭᱟᱜ ᱠᱟᱱᱟ, ᱦᱚᱭᱛᱳ ᱟᱫᱚ ᱵᱟᱭ ᱦᱤᱡᱩᱜᱼᱟ᱾ ᱛᱮᱥᱟᱨ ᱵᱚᱪᱷᱚᱨ ᱦᱚᱸ ᱚᱱᱠᱟ ᱜᱮ ᱯᱟᱨᱚᱢᱮᱱᱟ, ᱯᱩᱱᱟᱜ ᱵᱚᱪᱷᱚᱨ ᱦᱚᱸ ᱚᱱᱠᱟ ᱜᱮ ᱥᱩᱠᱷᱟᱹ ᱜᱮ ᱪᱟᱞᱟᱣᱮᱱᱟ᱾ ᱦᱮᱸ, ᱟᱨ ᱛᱚᱵᱮ ᱛᱤᱱ ᱫᱤᱱ? ᱢᱩᱱᱤᱭᱟᱜ ᱢᱚᱱᱮᱨᱮ ᱟᱸᱥ ᱤᱯᱤᱞ ᱵᱟᱹᱭ ᱵᱟᱹᱭ ᱛᱮᱭ ᱰᱷᱚᱞᱟᱣᱟᱜ ᱜᱮ ᱮᱦᱚᱵ ᱮᱱᱟ᱾ ᱛᱚ ᱡᱟᱦᱟᱸ ᱫᱚ ᱩᱱᱤᱭᱟᱜ ᱢᱤᱫᱴᱟᱝ ᱟᱥᱟ ᱵᱷᱚᱨᱥᱟ ᱥᱮ ᱯᱟᱹᱛᱭᱟᱹᱣ ᱡᱟᱦᱟᱸ ᱛᱟᱦᱮᱸ ᱠᱟᱱᱟ, ᱚᱱᱟ ᱫᱚ ᱠᱤᱱᱛᱩ ᱵᱟᱹᱭ ᱵᱟᱹᱭ ᱛᱮ ᱪᱤᱠᱟᱹᱭᱮᱱᱟ, ᱰᱷᱚᱞᱚᱢᱚᱜ ᱜᱮ ᱮᱦᱚᱵ ᱮᱱᱟ, ᱢᱮᱱ ᱰᱚᱞᱟᱣ ᱮᱱᱟ, ᱡᱟᱦᱟᱸ ᱫᱚ ᱟᱨᱠᱤ ᱩᱱᱤ ᱪᱮᱛᱟᱱ ᱨᱮ ᱡᱟᱦᱟᱸ ᱫᱚ ᱢᱤᱫᱴᱟᱝ ᱯᱟᱹᱛᱭᱟᱹᱣ ᱛᱟᱦᱮᱸ ᱠᱟᱱᱟ, ᱚᱱᱟ ᱠᱤᱱᱛᱩ ᱵᱟᱹᱭ ᱵᱟᱹᱭ ᱛᱮ ᱟᱫᱚ ᱥᱟᱦᱟᱜ ᱠᱟᱱᱟ ᱩᱱᱤ ᱪᱮᱛᱟᱱ ᱨᱮ, ᱦᱮᱸ ᱥᱮ᱾ ᱡᱩᱣᱟᱹᱱ ᱨᱩᱢᱩᱧ ᱥᱮ ᱜᱟᱰᱟ ᱨᱮ ᱛᱤᱢᱤᱱ ᱫᱤᱱ ᱯᱟᱭᱨᱟᱜ, ᱡᱟᱦᱟᱸ ᱫᱚ ᱞᱟᱹᱭᱮᱫ ᱠᱟᱱᱟᱭ, ᱛᱤᱱ ᱫᱤᱱᱮᱢ ᱯᱟᱭᱨᱟᱜ, ᱛᱤᱱ ᱫᱤᱱ ᱫᱟᱣᱟᱲ ᱥᱟᱠᱟ, ᱦᱮᱸ, ᱡᱮ ᱱᱤᱨᱢᱩᱦᱤ ᱢᱤᱞᱣᱟᱹ ᱫᱩᱞᱟᱹᱲ, ᱡᱟᱦᱟᱸ ᱫᱚ ᱫᱩᱞᱟᱹᱲ ᱫᱩᱯᱞᱟᱹᱲ ᱢᱚᱫᱽᱫᱷᱮ ᱨᱮ ᱡᱟᱦᱟᱸ ᱫᱚ ᱢᱤᱫᱴᱟᱝ ᱩᱱᱠᱤᱱᱟᱜ ᱵᱷᱤᱛᱤᱨ ᱨᱮ ᱡᱟᱦᱟᱸ ᱫᱚ ᱛᱟᱦᱮᱸ ᱨᱮᱱᱟᱜ ᱠᱟᱛᱷᱟ, ᱚᱱᱟᱭ ᱞᱟᱹᱭᱫᱟ᱾ ᱚᱱᱟᱛᱮ ᱵᱷᱚᱨᱚᱢᱮ ᱵᱷᱚᱨᱚᱢᱮᱫ ᱢᱤᱞᱣᱟᱹ ᱟᱨ ᱪᱤᱠᱟᱹ ᱨᱟᱡᱟᱥ ᱛᱟᱱᱫᱟᱨ ᱤᱫᱤ ᱮᱦᱚᱵ ᱮᱱᱛᱟᱭᱟ᱾ ᱦᱮᱸᱥᱮ? ᱡᱮ ᱟᱹᱠᱤᱱ ᱢᱚᱫᱽᱫᱷᱮ ᱡᱟᱦᱟᱸ ᱥᱟᱹᱜᱟᱹᱭ ᱡᱚᱯᱲᱟᱣ ᱛᱟᱦᱮᱸ ᱠᱟᱱᱟ, ᱡᱮ ᱟᱹᱠᱤᱱ ᱢᱚᱫᱽᱫᱷᱮ ᱚᱠᱟ ᱞᱮᱠᱟ ᱨᱟᱹᱥᱠᱟᱹ ᱨᱚᱢᱚᱡᱽ ᱛᱮᱠᱤᱱ ᱫᱤᱱ ᱠᱤᱱ ᱯᱟᱨᱚᱢ ᱞᱮᱫᱟ ᱥᱮᱠᱤᱱ ᱠᱷᱮᱢᱟᱣ ᱞᱮᱫ ᱛᱟᱦᱮᱸ ᱠᱟᱱᱟ, ᱟᱹᱠᱤᱱ ᱢᱤᱞᱣᱟᱹ ᱜᱟᱛᱮ ᱞᱮᱠᱟᱛᱮ, ᱠᱤᱱᱛᱩ ᱚᱱᱟ ᱠᱤᱱᱛᱩ ᱪᱤᱠᱟᱹᱜ ᱠᱟᱱᱟ, ᱵᱟᱹᱭ ᱵᱟᱹᱭ ᱛᱮ ᱚᱱᱟ ᱠᱚ ᱪᱤᱠᱟᱹ ᱮᱦᱚᱵ ᱮᱱ ᱛᱟᱭᱟ, ᱡᱮ ᱴᱮᱸᱰᱟᱨ ᱤᱫᱤᱜ ᱠᱟᱱ ᱛᱟᱭᱟ᱾ ᱡᱮ ᱚᱱᱟ ᱠᱚᱫᱚ ᱵᱚᱞᱛᱮ ᱟᱫᱚ ᱡᱟᱦᱟᱸ ᱫᱚ ᱚᱱᱟ ᱦᱚᱭᱛᱳ ᱟᱠᱚ ᱟᱹᱠᱤᱱ ᱢᱚᱱᱮ ᱢᱚᱱᱮ ᱨᱮ ᱱᱚᱝᱠᱟᱱᱟᱜ ᱠᱤᱱ ᱩᱭᱦᱟᱹᱨ ᱵᱷᱟᱵᱽᱱᱟ ᱞᱮᱫ ᱛᱟᱦᱮᱸ ᱠᱟᱱᱟ, ᱡᱮ ᱟᱨᱚ ᱚᱱᱟ ᱫᱩᱞᱟᱹᱲ ᱫᱩᱯᱞᱟᱹᱲ ᱠᱤᱱᱛᱩ ᱡᱟᱭᱡᱩᱜᱽ ᱞᱟᱹᱜᱤᱫ ᱠᱤᱱ ᱢᱚᱡᱽ ᱱᱟᱯᱟᱭ ᱛᱮᱠᱤᱱ ᱫᱚᱦᱚᱭᱟ ᱢᱮᱱᱛᱮ᱾ ᱱᱤᱛᱚᱜ ᱫᱚ ᱠᱤᱱᱛᱩ ᱚᱱᱟ ᱫᱚ ᱡᱟᱦᱟᱸ ᱫᱚ ᱢᱤᱫᱴᱮᱱ ᱫᱚᱦᱚ ᱡᱟᱭᱜᱟ ᱨᱮ ᱡᱟᱦᱟᱸ ᱫᱚ ᱵᱟᱹᱭᱥᱟᱹᱣ ᱞᱮᱠᱟ ᱢᱮᱱᱟᱜ ᱟᱠᱟᱫ ᱞᱮᱠᱟ ᱚᱱᱠᱟ ᱴᱮᱸᱰᱟᱨ ᱪᱟᱞᱟᱜ ᱠᱟᱱᱟ ᱥᱮ ᱟᱹᱠᱤᱱ, ᱦᱮᱸ᱾ ᱛᱤᱨᱤ ᱛᱟᱭ ᱢᱚᱛᱚ ᱢᱩᱨᱞᱤ, ᱛᱤᱨᱤ ᱛᱟᱭ ᱢᱟᱛᱚ ᱢᱩᱨᱞᱤ ᱡᱮ ᱢᱮᱫᱦᱟ ᱨᱮ ᱟᱹᱛᱤᱠᱟᱱ ᱨᱟᱹᱥᱠᱟᱹ᱾ ᱮᱱᱛᱮ ᱦᱚᱭ ᱨᱮ ᱵᱟᱰᱟᱭ ᱠᱮᱫᱟ ᱡᱮ ᱮᱱᱠᱟ ᱛᱮ ᱢᱩᱱᱤ ᱫᱚ ᱢᱮᱱᱟ ᱜᱮᱭᱟ᱾ ᱦᱮᱸ᱾ ᱛᱚ ᱱᱚᱰᱮ ᱡᱟᱦᱟᱸ ᱫᱚ ᱢᱤᱫᱴᱟᱝ ᱵᱟᱰᱟᱭ ᱧᱟᱢᱚᱜ ᱠᱟᱱᱟ, ᱡᱟᱦᱟᱸ ᱫᱚ ᱛᱤᱨᱤ ᱛᱟᱭ ᱢᱚᱛᱚ ᱢᱩᱨᱞᱤ, ᱡᱟᱦᱟᱸ ᱫᱚ ᱢᱩᱨᱞᱤ ᱡᱮ ᱪᱮᱛᱟᱱ ᱨᱮ ᱱᱚᱰᱮ ᱠᱤᱱᱛᱩ ᱟᱹᱰᱤ ᱵᱟᱰᱟᱭ ᱫᱟᱲᱮᱭᱟᱜ ᱠᱟᱱᱟ, ᱢᱟᱹᱱᱤ ᱫᱚ ᱚᱱᱠᱟ ᱜᱮ ᱢᱮᱱᱟᱭ ᱠᱮᱫᱮᱭᱟ᱾ ᱟᱡ ᱥᱮᱨᱟ, ᱟᱡ ᱛᱟᱺᱜᱤ ᱨᱮ, ᱦᱮᱸ, ᱦᱩᱨᱩᱫ ᱦᱚᱭ ᱟᱸᱡᱚᱢ ᱪᱤᱠᱟᱹ, ᱟᱸᱡᱚᱢ ᱟᱠᱟᱫᱟ᱾ ᱮᱱᱠᱷᱟᱱ ᱠᱟᱛᱷᱟ ᱦᱟᱞ ᱵᱟᱲᱤ ᱪᱮᱫ, ᱯᱟᱨᱟᱱᱤᱠ ᱨᱮᱱ, ᱦᱮᱸ, ᱯᱟᱨᱟᱱᱤᱠ ᱨᱮᱱ ᱪᱤᱠᱟᱹ ᱞᱮᱫᱟᱭ, ᱛᱟᱞᱟᱭᱤᱡ ᱠᱚᱲᱟ, ᱦᱮᱸ, ᱵᱟᱠᱷᱨᱟ ᱠᱚ ᱵᱟᱰᱮ ᱪᱤᱠᱟᱹ ᱠᱮᱫᱟ, ᱵᱟᱸᱫᱮ ᱟᱠᱟᱫᱮᱭᱟ᱾ ᱢᱮᱱᱠᱷᱟᱱ ᱵᱚᱭᱞᱟ ᱫᱚ ᱱᱚᱣᱟ ᱠᱚ ᱠᱟᱛᱷᱟ ᱯᱩᱲᱥᱤ ᱤᱧᱟᱹᱜ ᱦᱚᱸ ᱵᱟᱭ ᱦᱮᱛᱟᱣ ᱟᱫᱟ᱾ ᱚᱱᱟᱛᱮ ᱢᱤᱞᱤᱣᱟᱹ ᱠᱟᱛᱷᱟ ᱨᱮ ᱫᱤᱞ ᱢᱮᱱᱟᱜᱼᱟ ᱛᱮᱭ ᱟᱥ ᱢᱮᱱ ᱠᱟᱛᱮ ᱮ ᱟᱨ ᱵᱤᱥᱣᱟᱥ ᱢᱮᱱᱟᱜ ᱛᱟᱭᱟ᱾ ᱢᱩᱱᱤ ᱫᱚ ᱪᱤᱠᱟᱹᱭᱮᱱᱟᱭ, ᱜᱷᱟᱱᱮ ᱦᱚᱸ ᱜᱷᱟᱱᱮ ᱤᱱᱟᱹ ᱥᱮᱨᱮᱧ ᱜᱮᱭ ᱥᱮᱨᱮᱧᱟ ᱠᱟᱱᱟ ᱡᱮ, ᱤᱧ ᱨᱮᱱ ᱢᱩᱱᱤ, ᱫᱩᱞᱟᱹᱲ ᱢᱩᱱᱤ, ᱚᱱᱛᱚᱨ ᱠᱚᱪᱟ ᱨᱮᱱ ᱢᱩᱱᱤ, ᱦᱟᱯᱮ ᱥᱮ, ᱟᱡᱟᱜ ᱪᱮᱫ ᱥᱮᱨᱮᱧ ᱢᱩᱨᱞᱤ ᱛᱮ ᱢᱤᱫ ᱫᱚᱢᱤᱱ ᱫᱚᱦᱲᱟ ᱜᱚᱫ ᱠᱟᱛᱮ ᱜᱮ, ᱦᱮᱸᱥᱮ᱾ ᱛᱚ ᱡᱚᱛᱚ ᱟᱭᱟᱜ ᱢᱤᱫᱴᱟᱝ ᱡᱟᱦᱟᱸ ᱥᱮᱨᱮᱧ ᱠᱟᱱᱟ ᱡᱮ ᱢᱩᱱᱤ ᱤᱫᱤ ᱠᱟᱛᱮᱫ, ᱛᱚ ᱚᱱᱟᱜᱮ ᱠᱤᱱᱛᱩ ᱱᱚᱰᱮ ᱪᱤᱠᱟᱹᱭᱮᱫ ᱠᱟᱱᱟᱭ, ᱥᱮᱨᱮᱧᱮᱫ ᱠᱟᱱᱟᱭ᱾ ᱛᱚ ᱜᱷᱟᱱᱮ ᱜᱷᱟᱱᱮ ᱡᱮ ᱵᱚᱭᱞᱟ ᱫᱚ ᱢᱩᱨᱞᱤᱭᱮ ᱪᱤᱠᱟᱹᱭᱟ, ᱡᱮᱵᱮᱫ ᱜᱚᱫ ᱮᱱᱟ ᱡᱮ ᱟᱭᱳ ᱜᱮ ᱢᱩᱱᱤ ᱯᱷᱮᱰ ᱨᱮ ᱟᱪᱠᱟ ᱜᱮ ᱚᱠᱚᱭ ᱠᱚᱲᱟ ᱪᱚᱭ ᱪᱤᱠᱟᱹ ᱧᱮᱞ ᱧᱟᱢ ᱜᱚᱫ ᱠᱮᱫᱮ ᱛᱮ, ᱦᱮᱸ, ᱪᱚᱢᱠᱟᱣ ᱜᱚᱫ ᱮᱱᱟ᱾ ᱟᱨ ᱪᱮᱫ ᱦᱩᱫᱤᱥ ᱠᱟᱛᱮ ᱪᱚᱝ ᱪᱤᱠᱟᱹ ᱡᱮᱵᱮᱫ ᱟᱠᱟᱫ ᱢᱩᱨᱞᱤ ᱦᱚᱸ ᱵᱟᱭ ᱩᱨᱩᱱ ᱞᱮᱠᱟ᱾ ᱦᱮᱸ, ᱛᱚ ᱩᱱᱤ ᱠᱚᱲᱟ ᱢᱩᱱᱤ ᱥᱟᱶ ᱞᱟᱸᱫᱟᱣ ᱛᱮ ᱜᱟᱞᱢᱟᱨᱟᱣ ᱠᱮᱫᱟᱭ᱾ ᱧᱮᱞ ᱠᱟᱛᱮ ᱵᱚᱭᱞᱟ ᱫᱚ ᱠᱟᱛᱷᱟ ᱟᱸᱡᱚᱢ ᱛᱟᱹᱠᱤᱱ ᱞᱟᱹᱜᱤᱫ ᱪᱤᱠᱟᱹᱭᱮᱱᱟᱭ? ᱫᱟᱱᱟᱝ ᱫᱟᱱᱟᱝ ᱛᱮᱭ ᱞᱟᱵᱮᱫ ᱥᱮᱱ ᱮᱱᱟ᱾ ᱛᱚ ᱱᱚᱰᱮ ᱫᱚ ᱡᱟᱦᱟᱸ ᱫᱚ ᱠᱤᱱᱛᱩ ᱱᱚᱰᱮ ᱵᱚᱭᱞᱟ ᱪᱷᱟᱰᱟ ᱠᱟᱛᱮ ᱡᱟᱦᱟᱸ ᱫᱚ ᱱᱤᱛᱚᱜ ᱪᱤᱠᱟᱹ ᱡᱮ ᱢᱩᱨᱞᱤ ᱥᱟᱶᱛᱮ ᱡᱟᱦᱟᱸ ᱫᱚ ᱟᱭᱟᱜ ᱱᱚᱰᱮ ᱪᱤᱠᱟᱹᱭᱮᱫᱟᱭ ᱡᱮ ᱩᱱᱠᱤᱱᱟᱜ ᱡᱟᱦᱟᱸ ᱠᱟᱛᱷᱟ ᱜᱟᱯᱟᱞ ᱢᱟᱨᱟᱣ ᱞᱟᱸᱫᱟ ᱟᱛᱮ ᱚᱱᱟ ᱧᱮᱞ ᱞᱟᱹᱜᱤᱫ ᱛᱮ ᱠᱤᱱᱛᱩ ᱵᱚᱭᱞᱟ ᱪᱤᱠᱟᱹᱭᱮᱱᱟᱭ? ᱞᱟᱢᱮ ᱞᱟᱢᱮ ᱛᱮ ᱠᱤᱱᱛᱩᱭ ᱫᱟᱱᱟᱝ ᱥᱮᱱ ᱮᱱᱟ᱾ ᱢᱩᱱᱤ ᱩᱱᱤ ᱵᱮᱥᱚᱨᱚᱢ ᱪᱤᱠᱟᱹ ᱫᱷᱳᱠᱟᱵᱟᱡᱽ ᱫᱚᱭ ᱞᱚᱦᱚᱢᱚᱜ ᱢᱟ᱾ ᱦᱮᱸ, ᱠᱚᱲᱟ ᱞᱟᱦᱟ ᱠᱟᱛᱷᱟ, ᱞᱟᱦᱟ ᱠᱟᱥᱟ ᱟᱨ ᱞᱟᱦᱟ ᱦᱮᱨᱮᱞ ᱜᱚᱡ ᱵᱷᱟᱹᱜᱤᱭᱟ᱾ ᱦᱮᱸᱥᱮ? ᱛᱚ ᱱᱚᱰᱮ ᱡᱟᱦᱟᱸ ᱫᱚ ᱩᱱᱤ ᱡᱟᱦᱟᱸ ᱥᱟᱶᱛᱮ ᱜᱟᱯᱟᱞ ᱢᱟᱨᱟᱣᱮᱫ ᱠᱟᱱᱟᱭ, ᱠᱤᱱᱛᱩ ᱱᱚᱣᱟ ᱠᱟᱛᱷᱟ ᱫᱚ ᱠᱤᱱᱛᱩ ᱫᱟᱱᱟᱝ ᱠᱷᱚᱱ ᱠᱤᱱᱛᱩ ᱵᱚᱭᱞᱟ ᱫᱚᱭ ᱟᱸᱡᱚᱢᱮᱫ ᱠᱟᱱᱟ᱾ ᱡᱟᱦᱟᱸ ᱫᱚ ᱱᱚᱰᱮ ᱵᱚᱱ ᱧᱮᱞ ᱠᱮᱫᱟ ᱡᱮ ᱩᱱᱤ ᱞᱟᱢᱮ ᱞᱟᱢᱮ ᱛᱮ ᱥᱮᱱ ᱪᱟᱞᱟᱣ ᱮᱱᱟ, ᱡᱮ ᱩᱱᱠᱤᱱ ᱪᱮᱫ ᱠᱤᱱ ᱪᱤᱠᱟᱹᱭᱮᱫᱟ᱾ ᱩᱱᱤ ᱞᱟᱹᱭᱟ, "ᱪᱷᱤ, ᱤᱧ ᱫᱚ ᱟᱞᱚᱢ ᱥᱚᱨᱚᱜ ᱠᱟᱱᱟ᱾" ᱠᱚᱲᱟ ᱞᱟᱹᱭᱫᱟᱭ, "ᱟᱯᱮᱨᱮᱱ ᱜᱮᱪᱚ, ᱟᱞᱮᱭᱟᱜ ᱠᱤᱪᱨᱤᱡ ᱢᱟ ᱨᱩᱣᱟᱹᱲ ᱠᱟᱠᱚ", ᱦᱮᱸᱥᱮ? ᱢᱮᱱᱠᱷᱟᱱ ᱡᱟᱹᱱᱤᱡ ᱯᱟᱹᱦᱤᱞᱤᱡ ᱥᱚᱸᱜᱮ, ᱦᱮᱸᱥᱮ? ᱩᱱᱤ ᱞᱟᱹᱭᱟ, "ᱪᱮᱫ ᱮᱱᱛᱮ ᱩᱱᱤ ᱦᱮᱨᱮᱞ ᱫᱚ ᱱᱩᱱᱟᱹᱜ ᱮ ᱥᱤᱠᱤᱲᱟ?" ᱛᱟᱨᱯᱚᱨᱮ ᱪᱮᱫ ᱞᱮ ᱥᱤᱠᱤᱲ ᱜᱮᱭᱟ ᱡᱮ ᱠᱚᱲᱟ ᱞᱟᱹᱭᱫᱟᱭ, "ᱨᱟᱹᱥᱠᱟᱹ ᱛᱮ ᱡᱟᱹᱱᱤᱡ ᱛᱩᱞ ᱵᱟᱲᱟᱭᱮᱫ ᱢᱮ ᱞᱮᱠᱟᱢ ᱟᱹᱭᱠᱟᱹᱣᱮᱫ", ᱦᱮᱸᱥᱮ? ᱢᱩᱱᱤ ᱪᱮᱫ ᱞᱮᱫᱟᱭ, "ᱟᱞᱚᱢ ᱯᱟᱹᱛᱭᱟᱹᱣᱟ, ᱦᱮᱸ, ᱟᱸᱫᱷᱟ ᱛᱮ ᱡᱩᱫᱤ ᱩᱱᱤ ᱦᱮᱨᱮᱞᱮᱱ ᱡᱟᱜ ᱛᱟᱱᱟᱜ ᱞᱮᱱᱨᱮ ᱛᱮ ᱚᱸᱰᱮᱱᱟᱜ ᱡᱟᱦᱟᱸ ᱡᱮᱞ, ᱦᱮᱸ, ᱡᱮᱞ ᱞᱟᱹᱲᱩ ᱜᱤᱰᱤ ᱠᱟᱹᱛᱤᱧ ᱢᱮ", ᱦᱮᱸᱥᱮ? ᱱᱚᱝᱠᱟ ᱫᱚ ᱢᱮᱱ ᱡᱟᱦᱟᱸ ᱫᱚ ᱞᱟᱹᱲᱩ ᱜᱤᱰᱤ ᱢᱟᱱᱮ ᱡᱟᱦᱟᱸ ᱫᱚ ᱜᱮᱫ ᱜᱤᱰᱤ ᱠᱟᱛᱟᱭ ᱢᱮ ᱞᱟᱹᱭᱫᱟᱭ, ᱡᱩᱫᱤ ᱩᱱᱤᱭᱟᱜ ᱠᱟᱛᱷᱟ ᱱᱚᱰᱮ ᱥᱮ ᱡᱩᱫᱤ ᱡᱟᱜ ᱤᱧᱟᱭ, ᱛᱚ ᱱᱚᱝᱠᱟ ᱩᱱᱤ ᱪᱮᱛᱟᱱ ᱨᱮ ᱡᱟᱦᱟᱸ ᱫᱚ ᱦᱤᱨᱠᱟᱹ ᱠᱤᱱᱛᱩ ᱥᱤᱨᱡᱚᱱ ᱟᱠᱟᱱ ᱛᱟᱭ ᱫᱚ ᱢᱩᱱᱤᱭᱟᱜ, ᱦᱮᱸᱥᱮ? ᱟᱡ ᱵᱤᱨᱩᱫᱽ ᱨᱮᱠᱤᱱ ᱜᱟᱞᱢᱟᱨᱟᱣ ᱠᱟᱱ ᱠᱟᱛᱷᱟ ᱟᱸᱡᱚᱢ ᱠᱟᱛᱮ ᱢᱮᱫ ᱫᱟᱜ ᱵᱟᱝ ᱥᱟᱢᱵᱲᱟᱣ ᱞᱮᱱᱟ᱾ ᱦᱤᱰᱤᱨ ᱦᱤᱰᱤᱨ ᱨᱟᱦᱟᱢ ᱢᱮᱫ ᱫᱟᱜ ᱡᱚᱨᱚᱭᱮᱱ ᱛᱟᱭᱟ᱾ ᱦᱮᱸ, ᱥᱚᱨᱚᱭᱮᱱᱟᱭ, ᱡᱮ ᱜᱚᱴᱟ ᱠᱮᱣᱟᱭ ᱡᱮ ᱥᱚᱨᱚᱣᱟᱫᱮᱱ ᱠᱩᱱᱟᱹᱢᱤ ᱠᱮᱪᱟᱜ ᱢᱩᱱ᱾ ᱛᱚ ᱨᱟᱜᱽ ᱢᱮᱭ ᱢᱮᱱ ᱞᱮᱫ ᱡᱮ ᱢᱮᱱᱟᱜ ᱨᱟᱜᱮ ᱡᱮ ᱛᱷᱚᱨ ᱵᱟᱱ ᱪᱤᱠᱟᱹ ᱴᱩᱰᱟᱹᱜ᱾ ᱞᱟᱸᱫᱟᱭ ᱦᱚᱱᱮ ᱢᱮᱱ ᱠᱮᱫ ᱞᱮᱫ ᱜᱮᱭᱟ ᱡᱮ ᱟᱨᱮ ᱞᱟᱸᱫᱟ ᱞᱮᱜᱟ ᱞᱮᱫ ᱜᱮᱭᱟ ᱢᱮᱱᱮᱠ ᱮᱠᱮᱱ ᱨᱚᱲ ᱢᱮᱨᱚᱢ ᱞᱮᱠᱟ ᱤᱥᱤᱲ ᱦᱟᱯᱮ ᱜᱮᱭ ᱛᱟᱦᱮᱸᱭᱮᱱᱟ᱾ ᱥᱟᱰᱮ ᱛᱷᱚᱨ ᱵᱟᱭ ᱥᱟᱰᱮ ᱫᱟᱲᱮᱭᱟᱫᱟ᱾ ᱮᱫᱽᱨᱮᱛᱮ ᱛᱚᱦᱚᱵ ᱟᱠᱟᱫ ᱢᱩᱨᱞᱤ ᱦᱚᱸ ᱫᱟᱞ ᱯᱟᱲᱟᱜ ᱥᱟᱱᱟ ᱠᱮᱫᱮᱭᱟ, ᱢᱮᱱᱠᱷᱟᱱ ᱪᱮᱫ ᱦᱩᱫᱤᱥ ᱠᱟᱛᱮ ᱪᱚ ᱵᱟᱭ ᱚᱱᱠᱟ ᱞᱮᱠᱟ᱾ ᱦᱮᱸ, ᱠᱤᱫᱨᱤᱡ ᱠᱤᱫᱨᱤᱡ ᱪᱮᱫ ᱩᱞᱤ ᱫᱟᱜ ᱩᱫ ᱠᱮᱫᱟᱭ ᱟᱨ ᱵᱷᱟᱵᱽ ᱥᱟᱦᱮᱫ ᱯᱚᱨ ᱢᱚᱪᱟ ᱟᱨ ᱟᱫᱨᱮ ᱥᱮᱫ ᱠᱟᱛᱮᱭ ᱪᱤᱠᱟᱹ ᱥᱩᱨ ᱨᱩᱣᱟᱹᱲ ᱠᱮᱫᱟ᱾ ᱢᱚᱱᱮᱨᱮᱭ ᱢᱮᱱ ᱠᱮᱫᱟ ᱡᱮ ᱤᱧ ᱨᱮᱱ ᱡᱩᱫᱤ ᱩᱱᱟᱹᱜ ᱦᱤᱨᱠᱟᱹ ᱡᱟᱱᱟᱢᱟᱫ ᱢᱮ ᱠᱷᱟᱱ ᱪᱟᱜ ᱦᱚᱲ ᱠᱚ ᱥᱟᱶ ᱛᱮᱫᱚ ᱠᱟᱛᱷᱟᱢ ᱠᱳᱞᱮᱫ ᱛᱟᱦᱮᱸ ᱠᱟᱱᱟ? ᱤᱱᱟᱹ ᱠᱟᱛᱷᱟ ᱢᱟ ᱞᱟᱹᱭ ᱯᱮ, ᱦᱤᱡᱩᱜ ᱢᱮ, ᱦᱮᱸ, ᱤᱧ ᱫᱚ ᱛᱟᱺᱜᱤ ᱧᱟᱢ ᱛᱟᱲᱟᱜ ᱧᱟᱢ ᱩᱱᱤ ᱥᱮᱛᱟᱜ ᱜᱮᱢ ᱛᱟᱦᱮᱸ ᱞᱮᱱᱟ᱾ ᱤᱧ ᱫᱚ ᱠᱷᱟᱹᱞᱤ ᱨᱩᱣᱟᱹᱲ ᱤᱭᱟᱹ ᱛᱮᱜᱮ ᱛᱷᱚᱨ ᱵᱟᱢ ᱦᱮᱡ ᱫᱟᱲᱮᱭᱟᱫᱟ᱾ ᱱᱚᱝᱠᱟ ᱪᱚᱱ ᱛᱷᱚᱨᱟ ᱪᱤᱠᱟᱹ ᱯᱷᱟᱨᱱᱟᱣᱮᱱ ᱠᱟᱱᱟᱢ ᱵᱟ ᱟᱹᱨᱩ ᱯᱷᱮᱨᱟᱣ ᱮᱱᱟᱢ, ᱡᱟᱦᱟᱸ ᱫᱚ ᱞᱟᱹᱭᱫᱟᱭ ᱡᱮ ᱦᱮᱡ ᱜᱚᱫ ᱮᱱ ᱛᱮᱜᱮ ᱟᱹᱰᱤ ᱪᱟᱜ᱾ ᱦᱮᱸ, ᱛᱚ ᱡᱟᱦᱟᱸ ᱫᱚ ᱱᱚᱰᱮ ᱫᱚ ᱵᱚᱭᱞᱟ ᱱᱚᱣᱟ ᱠᱟᱛᱷᱟ ᱫᱚᱭ ᱢᱮᱱᱮᱫ ᱠᱟᱱᱟ, ᱮᱵᱚᱝ ᱩᱱᱤ ᱧᱮᱞᱮᱫ ᱠᱟᱱᱟᱭ ᱡᱮ ᱡᱟᱦᱟᱸ ᱞᱮᱠᱟ ᱢᱟᱹᱱᱤ ᱡᱮ ᱟᱹᱨᱩ ᱯᱷᱮᱨᱟᱣ ᱠᱟᱱᱟᱭ, ᱛᱚ ᱱᱚᱰᱮ ᱞᱟᱹᱭᱮᱫ ᱠᱟᱱᱟᱭ ᱡᱮ ᱩᱱᱤ ᱥᱟᱶᱛᱮ ᱡᱩᱫᱤ ᱱᱚᱝᱠᱟ ᱫᱩᱞᱟᱹᱲ ᱤᱧ ᱪᱮᱛᱟᱱ ᱨᱮ ᱡᱩᱫᱤ ᱦᱤᱨᱠᱟᱹ ᱛᱟᱦᱮᱸ ᱠᱟᱱ ᱛᱟᱢᱟ, ᱛᱟᱦᱚᱞᱮ ᱪᱮᱫᱟᱜ ᱦᱚᱲᱟᱜ ᱠᱟᱛᱷᱟ ᱛᱮ ᱤᱧ ᱴᱷᱮᱱ ᱠᱷᱚᱵᱚᱨᱮᱢ ᱦᱟᱛᱟᱣ ᱛᱟᱦᱮᱸᱫ ᱟᱨ ᱚᱱᱟ ᱞᱮᱠᱟᱛᱮ ᱤᱧᱟᱹᱜ ᱦᱤᱡᱩᱜ ᱨᱮᱱᱟᱜ ᱞᱟᱹᱜᱤᱫ ᱮᱢ ᱢᱮᱛᱟᱫᱤᱧ ᱛᱟᱦᱮᱸ ᱠᱟᱱᱟ? ᱛᱚ ᱞᱟᱹᱭᱫᱟ ᱢᱤᱫᱴᱟᱝ ᱟᱞᱵᱩᱱᱫᱷᱟ ᱪᱮ ᱢᱟᱹᱭᱡᱩ ᱚᱱᱮ ᱚᱠᱟᱭ ᱫᱚ ᱯᱤᱛ ᱨᱮ, ᱦᱮᱸ, ᱯᱤ ᱦᱚᱸ ᱵᱟᱭ ᱵᱟᱰᱟᱭ, ᱢᱤᱞᱣᱟᱹ ᱥᱟᱶ ᱫᱚ ᱪᱤᱠᱟᱹ ᱦᱟᱴ ᱵᱟᱡᱟᱨᱟ᱾ ᱛᱚ ᱱᱚᱜᱼᱚᱭ ᱢᱤᱫᱴᱟᱝ ᱡᱟᱦᱟᱸ ᱫᱚ ᱱᱚᱰᱮ ᱢᱤᱫᱴᱟᱝ ᱩᱱᱤ ᱪᱤᱠᱟᱹᱭᱮᱫᱟᱭ ᱡᱮ ᱩᱱᱤᱭᱟᱜ ᱡᱟᱦᱟᱸ ᱫᱚ ᱵᱟᱹᱲᱤᱡ ᱢᱤᱫᱴᱟᱝ ᱩᱭᱦᱟᱹᱨ ᱵᱷᱟᱵᱽᱱᱟ ᱥᱮ ᱵᱟᱹᱲᱤᱡ ᱞᱮᱠᱟᱱᱟᱜ ᱠᱟᱛᱷᱟ ᱠᱤᱱᱛᱩᱭ ᱨᱚᱲᱮᱫ ᱠᱟᱱᱟ ᱤᱫᱤ ᱠᱟᱛᱮᱫ᱾ ᱛᱮᱦᱮᱧ ᱫᱚ ᱵᱚᱭᱞᱟ ᱫᱩᱱᱤᱭᱟᱹ ᱨᱮᱭᱟᱜ ᱢᱤᱪᱷᱟᱹ ᱢᱤᱞᱣᱟᱹ ᱡᱮ ᱥᱟᱨᱟᱯᱟᱫᱟ ᱟᱹᱰᱤ ᱜᱚᱴᱮᱡ ᱦᱩᱫᱤᱥ ᱡᱚᱱ ᱛᱩᱞᱩᱡ ᱜᱮᱭ ᱪᱤᱠᱟᱹᱭᱮᱱᱟ, ᱪᱟᱞᱟᱣ ᱤᱫᱤᱭᱮᱱᱟᱭ ᱯᱚᱥᱪᱤᱢ ᱱᱟᱠᱷᱟ᱾ ᱟᱨ ᱪᱮᱫ ᱠᱚ ᱦᱩᱫᱤᱥ ᱠᱟᱛᱮᱫ ᱪᱚᱭ ᱛᱷᱚᱯ ᱟᱠᱟᱫ ᱢᱩᱨᱞᱤ ᱟᱹᱰᱤ ᱦᱩᱰᱩᱨᱮ ᱚᱨᱚᱝ ᱠᱮᱫᱟ᱾ ᱦᱮᱸᱥᱮ, ᱵᱚᱭᱞᱟ ᱢᱩᱨᱞᱤ ᱥᱟᱰᱮ ᱢᱩᱱᱤ ᱫᱚ ᱵᱟᱭ ᱦᱤᱲᱤᱧ ᱩᱛᱟᱹᱨ ᱟᱠᱟᱫᱟ᱾ ᱦᱟᱹᱱᱤ ᱮᱱᱛᱮᱫ ᱚᱱᱛᱮ ᱜᱮᱭ ᱠᱚᱭᱚᱜ ᱩᱨᱤᱡ ᱠᱮᱫ ᱫᱚ, ᱚᱱᱛᱮ ᱨᱮᱭ ᱯᱤᱨᱤᱛ ᱨᱮᱭᱟᱜ ᱡᱟᱦᱟᱸ ᱥᱚᱱᱚᱛ ᱛᱟᱨ ᱪᱤᱠᱟᱹ ᱛᱟᱨᱠᱚ ᱪᱤᱠᱟᱹᱭᱮᱱᱟ ᱡᱮ ᱡᱷᱟᱱᱡᱷᱟᱱᱟᱣ ᱮᱱᱟ᱾ ᱢᱮᱱᱠᱷᱟᱱ ᱪᱮᱫ ᱢᱮᱱᱟᱭ, ᱢᱤᱫ ᱛᱟᱲᱟᱢ ᱮᱱᱛᱮᱫ ᱞᱟᱦᱟ ᱴᱷᱤᱠ ᱟᱠᱟᱱ ᱫᱚ᱾ ᱛᱚ ᱱᱚᱰᱮ ᱫᱚ ᱡᱟᱦᱟᱸ ᱫᱚ ᱢᱤᱫᱴᱟᱝ ᱢᱩᱱᱤ ᱪᱤᱠᱟᱹᱭᱮᱫᱟᱭ ᱡᱮ ᱩᱱᱤᱭᱟᱜ ᱡᱟᱦᱟᱸ ᱵᱟᱯᱞᱟ ᱠᱚ ᱴᱷᱤᱠ ᱜᱚᱴᱟ ᱟᱠᱟᱱᱟ ᱡᱮ ᱱᱤᱛᱚᱜ ᱟᱨᱚ ᱠᱤᱱᱛᱩ ᱡᱟᱦᱟᱸ ᱫᱚ ᱵᱚᱭᱞᱟ ᱥᱮᱫ ᱨᱩᱣᱟᱹᱲ ᱪᱟᱞᱟᱣ ᱫᱟᱲᱮᱭᱟᱜᱼᱟ ᱥᱮ ᱵᱟᱝ, ᱠᱤᱱᱛᱩ ᱚᱱᱟᱜᱮ ᱞᱟᱹᱭᱮᱫ ᱠᱟᱱᱟᱭ᱾ ᱢᱩᱱᱤ ᱚᱠᱟ ᱚᱠᱛᱮ ᱠᱚ ᱤᱫᱤ ᱞᱟᱹᱜᱤᱫ ᱪᱮ ᱵᱚᱭᱞᱟ ᱫᱚ ᱚᱱᱟ ᱟᱛᱳ ᱨᱮᱭᱟᱜ ᱠᱩᱞᱦᱤ ᱢᱩᱪᱟᱹᱫ ᱢᱩᱸᱰᱟᱹ ᱨᱮᱜᱮᱭ ᱪᱤᱠᱟᱹᱭ ᱫᱮᱭᱟᱭᱮᱱᱟ, ᱪᱤᱠᱟᱹ ᱰᱮᱨᱟᱭᱮᱱᱟ, ᱦᱮᱸᱥᱮ᱾ ᱵᱷᱟᱵᱽᱱᱟ ᱟᱨ ᱨᱮᱸᱜᱮᱡ ᱛᱮ ᱡᱟᱱ ᱪᱤᱠᱟᱹᱭᱮᱱᱟ, ᱪᱟᱵᱟᱭᱮᱱᱟᱭ᱾ ᱛᱚ ᱵᱷᱩᱠ ᱟᱵ ᱦᱚᱸ ᱡᱷᱟᱞ ᱡᱷᱟᱞ ᱦᱟᱨᱟᱭᱮᱱᱟ, ᱵᱚᱦᱚᱜ ᱩᱵ ᱡᱟᱦᱟᱸ ᱫᱚ ᱟᱨᱠᱤ, ᱦᱮᱸᱥᱮ᱾ ᱡᱟᱭᱦᱳᱠ ᱠᱟᱱᱟ, ᱠᱟᱹᱴᱤᱡ ᱱᱚᱝᱠᱟᱱᱟᱜ ᱩᱪᱪᱟᱨᱚᱱ ᱠᱟᱹᱴᱤᱡ ᱜᱳᱞᱢᱟᱞ ᱦᱩᱭᱩᱜ ᱠᱟᱱᱟ, ᱡᱟᱦᱟᱸ ᱫᱚ ᱱᱚᱝᱠᱟᱱᱟᱜ ᱯᱩᱛᱷᱤ ᱢᱟ ᱠᱷᱩᱵ ᱠᱚᱢ ᱯᱟᱲᱦᱟᱣ ᱦᱩᱭ ᱠᱟᱱᱟ᱾ ᱛᱚ ᱱᱚᱣᱟ ᱞᱮᱠᱟᱛᱮ ᱢᱤᱫᱴᱟᱝ ᱩᱪᱪᱟᱨᱚᱱ ᱨᱮ ᱠᱟᱹᱴᱤᱡ ᱦᱚᱭᱛᱳ ᱱᱚᱝᱠᱟᱱᱟᱜ ᱵᱷᱩᱞᱵᱷᱟᱞ ᱦᱩᱭᱩᱜ ᱠᱟᱱᱟ᱾ ᱛᱚ ᱠᱤᱱᱛᱩ ᱱᱚᱣᱟ ᱫᱚ ᱠᱟᱹᱴᱤᱡ ᱟᱸᱡᱚᱢ ᱠᱟᱛᱮ ᱥᱚᱡᱷᱮ ᱠᱟᱜ ᱛᱟᱵᱚᱱ ᱯᱮ, ᱦᱮᱸ, ᱟᱯᱮ ᱦᱚᱸ ᱵᱟᱠᱷᱟᱱ ᱚᱱᱟ ᱨᱮᱱᱟᱜ ᱩᱪᱪᱟᱨᱚᱱ ᱫᱚ ᱥᱚᱡᱷᱮ ᱛᱟᱵᱚᱱ ᱯᱮ᱾ ᱛᱚ ᱵᱚᱦᱚᱜ ᱨᱮᱱᱟᱜ ᱩᱵ ᱦᱚᱸ ᱠᱤᱱᱛᱩ ᱡᱷᱟᱹᱞ ᱡᱷᱟᱹᱞ ᱦᱟᱨᱟᱭᱮᱱᱟ᱾ ᱠᱮᱣᱟ ᱜᱚᱪᱚ ᱦᱤᱸᱥᱤ ᱛᱩᱠᱟᱹᱭᱮᱱᱟ᱾ ᱩᱱᱤ ᱧᱮᱞ ᱠᱟᱛᱮᱫ ᱚᱠᱚᱭ ᱫᱚ ᱠᱚᱝᱠᱟ ᱠᱟᱱᱮᱭ ᱢᱮᱱᱛᱮ ᱠᱚ ᱵᱚᱛᱚᱨᱮᱱᱟ᱾ ᱚᱠᱚᱭ ᱫᱚ ᱠᱚᱭᱢᱟᱨ ᱡᱩᱜᱤ ᱢᱮᱱ ᱠᱟᱛᱮᱫ ᱵᱩᱜᱤ ᱛᱮᱠᱚ ᱫᱟᱭᱟᱭᱮᱱᱟ ᱟᱨ ᱚᱠᱚᱭ ᱫᱚ ᱵᱟᱵᱟᱡᱤ ᱠᱟᱱᱮᱭ ᱢᱮᱱᱛᱮ ᱠᱚ ᱵᱮᱸᱜᱮᱫᱮᱫ, ᱡᱟᱸᱜᱟ ᱠᱚ ᱡᱚᱛᱮᱴᱮᱫᱟ᱾ ᱟᱥᱚᱞ ᱠᱟᱛᱷᱟ ᱫᱚ ᱪᱤᱞᱤ ᱦᱚᱸ ᱵᱟᱝᱠᱚ ᱵᱟᱰᱟᱭ ᱞᱮᱫᱟ, ᱵᱟᱝ ᱫᱚ ᱵᱟᱠᱚ ᱵᱟᱰᱟᱭ ᱞᱮᱠᱟ᱾ ᱦᱮᱸ, ᱟᱠᱷᱟ ᱢᱩᱨᱩᱞᱤ ᱫᱚ ᱢᱤᱫ ᱛᱷᱚᱯᱠᱟᱜ ᱟᱨ ᱢᱤᱫ ᱚᱨᱚᱝ ᱜᱮᱭ ᱛᱟᱦᱮᱸᱭᱮᱱᱟ᱾ ᱛᱟᱪᱷᱟᱲᱟ ᱡᱮ ᱱᱚᱰᱮ ᱵᱚᱭᱞᱟᱣᱟᱜ ᱛᱤᱨᱮ ᱡᱟᱦᱟᱸ ᱫᱚ ᱢᱤᱫᱴᱟᱝ ᱛᱤᱨᱭᱳ ᱛᱟᱦᱮᱸ ᱠᱟᱱᱟ, ᱡᱟᱦᱟᱸ ᱫᱚ ᱢᱩᱨᱞᱤ ᱛᱤᱨᱭᱳ, ᱚᱱᱟ ᱫᱚ ᱠᱤᱱᱛᱩ ᱚᱸᱰᱮ ᱚᱱᱟ ᱟᱛᱳ ᱥᱩᱨ ᱨᱮᱜᱮ ᱚᱸᱰᱮ ᱢᱩᱪᱟᱹᱫ ᱨᱮ ᱰᱮᱨᱟᱭᱮᱱᱟ᱾ ᱟᱨ ᱚᱸᱰᱮ ᱛᱟᱦᱮᱸ ᱠᱟᱛᱮ ᱡᱟᱦᱟᱸ ᱫᱚ ᱧᱮᱞ ᱠᱮᱫᱟ ᱠᱚ ᱡᱮ ᱚᱸᱰᱮ ᱩᱱᱤᱭᱟᱜ ᱡᱟᱦᱟᱸ ᱫᱚ ᱪᱮᱫ ᱞᱮᱠᱟᱱ ᱚᱵᱚᱥᱛᱷᱟ ᱦᱩᱭᱮᱱ ᱛᱟᱭᱟ, ᱢᱮᱱᱫᱚ ᱚᱸᱰᱮ ᱜᱮ ᱟᱫᱚ ᱰᱮᱨᱟ ᱠᱟᱛᱮ ᱛᱟᱦᱮᱸᱭᱮᱱᱟ᱾ ᱚᱸᱰᱮ ᱜᱮ ᱟᱹᱰᱤ ᱟᱭᱢᱟ ᱦᱚᱲ ᱫᱟᱭᱟ ᱠᱟᱛᱮ ᱡᱚᱢᱟᱜ ᱠᱚ ᱮᱢᱟᱱ ᱥᱮ ᱠᱚᱠᱚᱭ ᱡᱩᱜᱤ ᱞᱮᱠᱟᱛᱮ ᱩᱱᱤ ᱠᱚ ᱪᱤᱠᱟᱹ ᱠᱮᱫᱮ, ᱮᱢᱟ ᱫᱮᱭᱟ ᱠᱚ᱾ ᱛᱚ ᱱᱚᱝᱠᱟ ᱠᱟᱛᱮ ᱫᱚ ᱠᱤᱱᱛᱩ ᱚᱱᱟ ᱩᱱᱤᱭᱟᱜ ᱡᱟᱦᱟᱸ ᱫᱚ ᱢᱮᱱᱫᱚ ᱵᱚᱭᱞᱟ ᱥᱟᱹᱨᱤ ᱠᱟᱛᱷᱟ ᱫᱚ ᱠᱤᱱᱛᱩ ᱚᱠᱚᱭ ᱦᱚᱸ ᱵᱟᱝᱠᱚ ᱵᱩᱡᱽ ᱫᱟᱲᱮᱭᱟᱫᱟ ᱥᱮ ᱵᱟᱠᱚ ᱵᱟᱰᱟᱭ ᱞᱮᱠᱟ ᱱᱚᱝᱠᱟ ᱠᱚ ᱢᱤᱫᱴᱟᱝ ᱠᱚ ᱦᱩᱫᱤᱥ ᱠᱮᱫᱟ᱾ ᱛᱚ ᱩᱱᱤᱭᱟᱜ ᱥᱤᱸᱫᱽᱨᱟᱹᱫᱟᱱ ᱨᱟᱡᱚᱱ ᱵᱷᱟᱡᱚᱱ ᱦᱩᱭᱮᱱ ᱛᱮ ᱡᱟᱶᱟᱭ ᱟᱛᱳ ᱠᱚ ᱛᱩᱞ ᱟᱹᱜᱩ ᱠᱮᱫᱮᱭᱟ᱾ ᱩᱱ ᱦᱟᱹᱵᱤᱡ ᱠᱩᱞᱦᱤ ᱢᱩᱪᱟᱹᱫ ᱢᱩᱱᱫᱽᱨᱤ ᱨᱮ ᱢᱩᱨᱞᱤ ᱫᱚ ᱥᱟᱰᱮ ᱠᱟᱱ ᱜᱮᱭᱟ᱾ ᱢᱩᱨᱞᱤ ᱨᱮᱭᱟᱜ ᱥᱟᱰᱮ ᱟᱸᱡᱚᱢ ᱠᱟᱛᱮᱫ ᱢᱩᱱᱤᱭᱟᱜ ᱢᱚᱱ ᱵᱮᱼᱚᱡᱽ ᱚᱞᱚᱱᱚᱜ ᱠᱟᱱ ᱛᱟᱭᱟ᱾ ᱢᱮᱫ ᱨᱮ ᱛᱟᱭ ᱥᱮᱨᱚᱢ ᱪᱚᱨᱚᱢ ᱢᱮᱫ ᱫᱟᱜ ᱫᱤᱥᱟᱹᱭᱮᱫᱟᱭ, ᱦᱚᱲᱢᱚ ᱨᱮᱛᱟᱭ ᱰᱮᱥ ᱟᱨ ᱪᱮ ᱯᱟᱱᱛᱮ ᱨᱮᱛᱟᱭ ᱯᱟᱞᱟᱠ ᱡᱩᱨᱤ ᱢᱩᱨᱞᱤ ᱟᱹᱰᱤ ᱵᱤᱞᱚᱢᱮᱱᱟ᱾ ᱦᱮᱸᱥᱮ, ᱟᱹᱰᱤ ᱯᱟᱥᱮᱡ ᱦᱚᱲ ᱵᱳᱜᱮ ᱛᱮᱠᱚ ᱡᱟᱣᱨᱟ ᱟᱠᱟᱱᱟ᱾ ᱢᱩᱱᱤ ᱛᱟᱹᱠᱤᱱᱟᱜ ᱪᱤᱠᱟᱹ ᱯᱟᱨᱪᱷᱟ ᱯᱟᱨᱪᱷᱤ ᱟᱫᱨᱮ ᱠᱤᱱᱟ᱾ ᱠᱩᱲᱤ ᱠᱚᱲᱟ ᱵᱳᱜᱮᱛᱮ ᱫᱚᱝ ᱠᱚ ᱮᱱᱮᱡ ᱡᱚᱝ ᱠᱟᱱᱟ᱾ ᱟᱨ ᱥᱮ ᱢᱩᱰᱩ ᱨᱮ ᱢᱩᱨᱞᱤ ᱦᱩᱰᱩᱨ ᱦᱩᱰᱩᱨ ᱥᱟᱰᱮ ᱠᱟᱱ ᱜᱮᱭᱟ᱾ ᱜᱚᱴᱟ ᱧᱤᱫᱟᱹ ᱥᱟᱰᱮᱭᱮᱱᱟ᱾ ᱥᱮᱛᱟᱜ ᱮᱱ ᱥᱟᱶ ᱥᱟᱶ ᱛᱮᱫᱚ ᱟᱹᱠᱤᱱ ᱛᱷᱤᱨ, ᱪᱤᱠᱟᱹᱭᱮᱱᱟ? ᱤᱠᱷᱟᱹᱱ ᱛᱷᱤᱨ ᱩᱛᱟᱹᱨᱮᱱᱟ ᱟᱨ ᱜᱷᱩᱨᱭᱟᱹ ᱫᱚ ᱵᱟᱝ ᱥᱟᱰᱮ ᱨᱩᱣᱟᱹᱲ ᱞᱮᱱᱟ᱾ ᱵᱟᱝ ᱫᱚ ᱮᱛᱮᱫ ᱡᱟᱦᱟᱸᱭᱮᱱ ᱚᱫᱚᱜ ᱥᱮᱱ ᱟᱨ ᱵᱟᱝ ᱫᱚ ᱮᱱᱛᱮᱫ ᱮ ᱚᱠᱟ ᱪᱤᱠᱟᱹᱭᱮᱱ, ᱚᱠᱚ ᱦᱚᱸ ᱵᱟᱠᱚ ᱞᱟᱹᱭ ᱫᱟᱲᱮᱭᱟᱜ ᱠᱟᱱᱟ᱾ ᱛᱮᱦᱮᱧ ᱦᱟᱹᱵᱤᱡ ᱦᱚᱲ ᱠᱚ ᱞᱟᱹᱭ ᱜᱮᱭᱟ, ᱚᱠᱟ ᱚᱠᱟ ᱱᱤᱡᱷᱩᱢ ᱧᱤᱫᱟᱹᱨᱮ ᱠᱟᱛᱷᱟᱭ ᱢᱩᱨᱞᱤ ᱥᱟᱰᱮ ᱟᱸᱡᱚᱢᱚᱜ ᱵᱟᱲᱟᱜ ᱜᱮᱭᱟ᱾ ᱚᱱᱟ ᱛᱮᱜᱮ ᱚᱱᱟ ᱢᱩᱱᱰᱟᱹ ᱫᱚ ᱢᱩᱨᱞᱤ ᱢᱩᱱᱰᱟᱹ ᱠᱚ ᱧᱩᱢ ᱟᱠᱟᱫᱟ᱾ ᱦᱮᱸᱥᱮ? ᱛᱚ, ᱱᱚᱰᱮ ᱡᱟᱦᱟᱸ ᱱᱚᱣᱟ ᱠᱟᱹᱦᱱᱤ ᱨᱮ ᱧᱮᱞᱚᱜ ᱠᱟᱱᱟ ᱡᱮ ᱵᱚᱭᱞᱟ ᱟᱨ ᱢᱩᱱᱤᱭᱟᱜ ᱡᱟᱦᱟᱸ ᱫᱩᱞᱟᱹᱲ ᱨᱮᱱᱟᱜ ᱠᱟᱛᱷᱟ ᱠᱟᱱᱟ᱾ ᱛᱚ, ᱱᱩᱠᱤᱱ ᱡᱟᱦᱟᱸ ᱢᱩᱫᱽᱨᱮ ᱢᱤᱫ ᱚᱠᱛᱚ ᱡᱟᱦᱟᱸ ᱟᱹᱠᱤᱱ ᱠᱤᱱ ᱪᱷᱟᱯᱟᱰᱟ ᱞᱮᱱᱟ ᱥᱮᱠᱤᱱ ᱵᱟᱯᱟᱠ ᱞᱮᱱᱟ, ᱛᱚ, ᱚᱱᱟ ᱜᱷᱚᱴᱚᱱᱟ ᱡᱟᱦᱟᱸ ᱫᱚ ᱱᱚᱰᱮ ᱢᱩᱱᱤ ᱠᱤᱱᱛᱩ ᱵᱚᱭᱞᱟᱣᱟᱜ ᱡᱟᱦᱟᱸ ᱠᱟᱛᱷᱟ, ᱢᱮᱱᱫᱚ ᱡᱟᱦᱟᱸ ᱯᱟᱹᱛᱭᱟᱹᱣ ᱠᱟᱛᱮᱫ ᱛᱚ ᱵᱚᱭᱞᱟ ᱟᱥᱟᱢ ᱫᱤᱥᱚᱢ ᱛᱮ ᱥᱮᱱ ᱦᱚᱪᱚ ᱟᱫᱮ ᱛᱟᱦᱮᱸ ᱠᱟᱱᱟ, ᱠᱤᱱᱛᱩ ᱚᱸᱰᱮ ᱡᱟᱦᱟᱸ ᱧᱮᱞ ᱮᱱᱟ ᱡᱮ ᱵᱚᱭᱞᱟ ᱚᱱᱟ ᱠᱟᱛᱷᱟ ᱥᱮ ᱢᱩᱱᱤ ᱡᱟᱦᱟᱸ ᱠᱟᱛᱷᱟᱭ ᱮᱢ ᱦᱚᱴᱚ ᱟᱫᱮ ᱛᱟᱦᱮᱸ ᱠᱟᱱᱟ, ᱚᱱᱟ ᱠᱟᱛᱷᱟ ᱠᱤᱱᱛᱩ ᱵᱟᱝ ᱮ ᱫᱚᱦᱚ ᱫᱟᱲᱮ ᱠᱟᱣᱫᱟ᱾ ᱪᱮᱫᱟᱜ ᱵᱟᱝ ᱮ ᱫᱚᱦᱚ ᱫᱟᱲᱮ ᱠᱟᱣᱫᱟ? ᱠᱤᱱᱛᱩ ᱡᱟᱦᱟᱸᱭ ᱢᱮᱛᱟᱫᱮ ᱠᱟᱱᱟᱭ, ᱫᱟᱨᱟᱭ ᱠᱟᱱ ᱥᱚᱨᱦᱟᱭ ᱪᱟᱸᱫᱳ ᱛᱮᱫᱚ ᱠᱤᱱᱛᱩ ᱤᱧᱤᱧ ᱨᱩᱣᱟᱹᱲ ᱦᱤᱡᱩᱜᱼᱟ, ᱮᱵᱚᱝ ᱢᱟᱢᱚᱛ ᱛᱟᱠᱚ ᱴᱷᱮᱱ ᱡᱟᱦᱟᱸ ᱛᱮ ᱪᱟᱞᱟᱣ ᱞᱮᱱ ᱛᱟᱦᱮᱸ ᱠᱟᱱᱟ, ᱚᱸᱰᱮ ᱠᱷᱚᱱ ᱦᱮᱡ ᱠᱟᱛᱮᱫ ᱦᱚᱭᱛᱳ ᱟᱡ ᱮ ᱟᱥᱥᱟᱥ ᱮ ᱮᱢᱟᱫᱮ ᱛᱟᱦᱮᱸ ᱠᱟᱱᱟ ᱡᱮ ᱦᱚᱨᱚᱜ ᱟᱜ ᱤᱧ ᱠᱤᱨᱤᱧ ᱟᱢᱟ, ᱛᱚ ᱵᱮᱥᱤ ᱫᱤᱱ ᱫᱚ ᱵᱟᱝ, ᱤᱧᱤᱧ ᱨᱩᱣᱟᱹᱲ ᱦᱤᱡᱩᱜ ᱠᱟᱱᱟ᱾ ᱠᱤᱱᱛᱩ ᱱᱚᱰᱮ ᱡᱟᱦᱟᱸ ᱫᱚ ᱧᱮᱞᱚᱜ ᱠᱟᱱᱟ ᱡᱮ ᱢᱩᱱᱤ ᱚᱱᱠᱟ ᱵᱚᱭᱞᱟᱣᱟᱜ ᱛᱟᱺᱜᱤ ᱛᱟᱲᱟᱜ ᱛᱟᱲᱟᱜ ᱛᱮ ᱛᱟᱦᱮᱸ ᱠᱟᱛᱮ ᱨᱮᱦᱚᱸ ᱠᱤᱱᱛᱩ ᱡᱟᱦᱟᱸ ᱫᱚᱭ ᱧᱮᱞ ᱟᱠᱟᱫᱟ, ᱡᱟᱦᱟᱸ ᱠᱟᱛᱷᱟ ᱞᱮᱠᱟ ᱛᱮᱦᱚᱸ ᱠᱤᱱᱛᱩ ᱩᱱᱤ ᱫᱚ ᱵᱚᱭᱞᱟ ᱚᱱᱟ ᱠᱟᱛᱷᱟ ᱵᱟᱭ ᱫᱚᱦᱚ ᱟᱠᱟᱫᱟ, ᱥᱮ ᱚᱱᱟ ᱪᱮᱛᱟᱱ ᱨᱮ ᱢᱩᱱᱤᱭᱟᱜ ᱡᱟᱦᱟᱸ ᱯᱟᱹᱛᱭᱟᱹᱣ ᱠᱤᱱᱛᱩ ᱪᱟᱵᱟ ᱟᱠᱟᱱᱟ᱾ ᱛᱟᱣᱟ ᱯᱚᱨᱮ ᱡᱟᱦᱟᱸ ᱫᱚ ᱟᱡ ᱢᱩᱱᱤ ᱟᱨᱚ ᱱᱟᱣᱟ ᱮᱴᱟᱜ ᱢᱤᱫᱴᱟᱝ ᱥᱤᱫᱽᱫᱷᱟᱱᱛᱚ, ᱡᱟᱦᱟᱸ ᱫᱚ ᱥᱟᱨ ᱥᱟᱹᱜᱩᱱ ᱠᱟᱛᱮ ᱵᱟᱯᱞᱟ ᱨᱮᱱᱟᱜ ᱥᱤᱫᱽᱫᱷᱟᱱᱛᱚ ᱥᱮ ᱚᱲᱟᱜ ᱦᱚᱲᱟᱜ ᱠᱟᱛᱷᱟ ᱞᱮᱠᱟᱛᱮ ᱠᱤᱱᱛᱩ ᱩᱱᱤ ᱫᱚ ᱮᱴᱟᱜ ᱠᱚᱲᱟ ᱥᱟᱶᱛᱮ ᱵᱟᱯᱞᱟ ᱨᱮᱱᱟᱜ ᱥᱟᱱᱟᱢ ᱠᱤᱪᱷᱩ ᱡᱚᱠᱷᱚᱱᱮ ᱨᱩᱣᱟᱹᱲ ᱦᱮᱡ ᱟᱠᱟᱱᱟ ᱵᱚᱭᱞᱟ, ᱛᱚᱠᱷᱚᱱ ᱫᱚ ᱧᱮᱞ ᱮᱫᱟ ᱡᱮ ᱚᱴᱳᱢᱮᱴᱤᱠᱞᱤ ᱛᱚᱠᱷᱚᱱ ᱫᱚ ᱢᱟᱱᱤᱭᱟ ᱟᱨᱚ ᱥᱟᱨ ᱥᱟᱹᱜᱩᱱ ᱠᱟᱛᱮ ᱡᱟᱦᱟᱸ ᱵᱟᱯᱞᱟ ᱨᱮᱱᱟᱜ ᱠᱟᱛᱷᱟ ᱠᱚ ᱱᱮᱰᱟ ᱜᱚᱴᱟ ᱴᱷᱤᱠ ᱟᱠᱟᱱᱟ᱾ ᱛᱚ ᱱᱚᱰᱮ ᱡᱟᱦᱟᱸ ᱫᱚ ᱟᱨ ᱧᱮᱞᱚᱜ ᱠᱟᱱᱟ ᱡᱮ ᱢᱩᱱᱤᱭ ᱢᱮᱱ ᱠᱟᱫᱟ ᱡᱮ ᱱᱤᱛᱚᱜ ᱫᱚ ᱦᱚᱭᱛᱳ ᱵᱤᱞᱚᱢ ᱟᱠᱟᱱᱟ, ᱛᱚ ᱱᱤᱛᱚᱜ ᱡᱟᱦᱟᱸ ᱵᱚᱭᱞᱟ ᱥᱟᱶᱛᱮ ᱟᱡ ᱱᱟᱣᱟ ᱛᱮ ᱥᱮ ᱫᱚᱥᱟᱨ ᱠᱟᱨᱛᱮ ᱥᱟᱹᱜᱟᱹᱭ ᱡᱚᱲᱟᱣ ᱨᱮᱱᱟᱜ ᱠᱤᱱᱛᱩ ᱚᱠᱛᱚ ᱫᱚ ᱯᱟᱨᱚᱢ ᱟᱠᱟᱱᱟ᱾ ᱟᱨ ᱚᱱᱟ ᱞᱮᱠᱟᱛᱮ ᱠᱤᱱᱛᱩ ᱵᱚᱭᱞᱟ ᱴᱷᱮᱱ ᱦᱚᱸ ᱠᱤᱱᱛᱩ ᱵᱟᱭ ᱨᱩᱣᱟᱹᱲ ᱦᱮᱡ ᱫᱟᱲᱮ ᱠᱟᱣᱫᱟ᱾ ᱛᱚᱛᱷᱟ ᱢᱩᱪᱟᱹᱫ ᱨᱮ ᱡᱟᱦᱟᱸ ᱧᱮᱞ ᱧᱟᱢᱚᱜ ᱠᱟᱱᱟ ᱡᱮ ᱵᱚᱭᱞᱟ ᱦᱮᱡ ᱠᱟᱛᱮ ᱨᱮᱦᱚᱸ ᱠᱤᱱᱛᱩ ᱩᱱᱠᱩ ᱢᱩᱱᱤ ᱛᱟᱠᱚᱣᱟᱜ ᱟᱛᱳ ᱨᱮᱜᱮ ᱠᱩᱞᱦᱤ ᱢᱩᱪᱟᱹᱫ ᱨᱮᱜᱮ ᱢᱤᱫᱴᱟᱝ ᱡᱟᱦᱟᱸ ᱫᱚ ᱪᱤᱠᱟᱹᱭᱮᱱᱟᱭ ᱡᱮ ᱚᱸᱰᱮ ᱜᱮ ᱰᱮᱨᱟᱭᱮᱱᱟᱭ᱾ ᱰᱮᱨᱟ ᱠᱟᱛᱮᱫ ᱢᱤᱫᱴᱟᱝ ᱠᱚᱠᱚᱭ ᱡᱩᱜᱤ ᱞᱮᱠᱟᱛᱮ ᱩᱱᱤᱭᱟᱜ ᱵᱚᱦᱚᱜ ᱩᱵ ᱡᱟᱦᱟᱸ ᱫᱚ ᱢᱮᱱᱛᱮ ᱠᱷᱮᱯᱟ ᱞᱮᱠᱟᱛᱮ ᱥᱮ ᱱᱚᱝᱠᱟ ᱢᱤᱫᱴᱟᱝ ᱦᱚᱲ ᱞᱮᱠᱟᱛᱮ ᱥᱮ ᱵᱟᱵᱟᱡᱤ ᱢᱮᱱᱛᱮ ᱥᱮ, ᱛᱚ ᱱᱚᱝᱠᱟ ᱟᱹᱰᱤ ᱦᱚᱲ ᱟᱭᱢᱟ ᱞᱮᱠᱟ ᱚᱸᱰᱮ ᱛᱟᱦᱮᱸᱭᱮᱱᱟ᱾ ᱟᱨ ᱚᱸᱰᱮ ᱫᱤᱱᱟᱹᱢ ᱦᱤᱞᱳᱜ ᱠᱤᱱᱛᱩ ᱡᱟᱦᱟᱸ ᱫᱚ ᱛᱤᱨᱭᱳ, ᱡᱟᱦᱟᱸ ᱫᱚ ᱟᱭᱟᱜ ᱢᱩᱨᱞᱤ, ᱦᱮᱸ, ᱢᱩᱨᱞᱤ ᱛᱤᱨᱭᱳ ᱡᱟᱦᱟᱸ ᱵᱚᱱ ᱞᱟᱹᱭᱮᱫ, ᱛᱚ ᱚᱱᱟ ᱚᱨᱚᱝ ᱵᱷᱤᱛ ᱨᱮᱜᱮ ᱛᱟᱦᱮᱸᱭᱮᱱᱟ᱾ ᱚᱱᱠᱟ ᱞᱮᱠᱟᱛᱮ ᱚᱸᱰᱮ ᱠᱷᱚᱱᱟᱜ ᱜᱮ ᱡᱟᱦᱟᱸ ᱫᱚ ᱢᱩᱱᱤᱭᱟᱜ ᱥᱟᱱᱟᱢ ᱥᱟᱨ ᱥᱟᱹᱜᱩᱱ ᱥᱤᱸᱫᱽᱨᱟᱹ ᱫᱟᱱ ᱵᱟᱯᱞᱟ ᱠᱚ ᱧᱮᱞ ᱥᱟᱢᱴ ᱠᱮᱫᱟᱭ, ᱥᱮ ᱫᱚᱝ ᱮᱱᱮᱡ ᱟᱠᱷᱲᱟ ᱠᱚ ᱧᱮᱞ ᱠᱟᱛᱮ ᱠᱤᱱᱛᱩ ᱡᱚᱠᱷᱚᱱ ᱩᱱᱤ ᱠᱚ ᱵᱤᱫᱟᱹᱭ ᱠᱮᱫᱮᱭᱟ, ᱛᱟᱨᱯᱚᱨᱮ ᱫᱤᱱ ᱠᱷᱚᱱᱟᱜ ᱜᱮ ᱠᱤᱱᱛᱩ ᱚᱱᱟ ᱛᱤᱨᱭᱳ ᱨᱮᱱᱟᱜ ᱥᱟᱰᱮ ᱫᱚ ᱠᱤᱱᱛᱩ ᱪᱤᱠᱟᱹᱭᱮᱱᱟ, ᱵᱚᱱᱫᱚᱭᱮᱱᱟ᱾ ᱛᱟᱨᱯᱚᱨᱮ ᱫᱚ ᱠᱤᱱᱛᱩ ᱩᱱᱤ ᱟᱫᱚ ᱩᱱᱤ ᱡᱟᱦᱟᱸ ᱵᱚᱭᱞᱟ ᱢᱮᱱᱫᱚ ᱩᱱᱤ ᱫᱚ ᱚᱠᱟᱭᱮᱱᱟᱭ, ᱛᱚ ᱛᱟᱨ ᱯᱚᱨᱚᱵᱚᱨᱛᱤ ᱚᱠᱚᱭ ᱦᱚᱸ ᱵᱟᱠᱚ ᱵᱟᱰᱟᱭᱟ, ᱥᱮ ᱜᱚᱡ ᱮᱱᱟᱭ ᱥᱮ ᱪᱤᱠᱟᱹᱭᱮᱱᱟᱭ, ᱱᱚᱣᱟ ᱫᱚ ᱨᱮᱱᱟᱜ ᱠᱷᱚᱵᱚᱨ ᱫᱚ ᱚᱠᱚᱭ ᱦᱚᱸ ᱠᱤᱱᱛᱩ ᱵᱟᱠᱚ ᱵᱟᱰᱟᱭᱟ, ᱦᱮᱸ ᱥᱮ᱾ ᱛᱚ ᱱᱚᱜᱼᱚᱭ ᱢᱤᱫᱴᱟᱝ ᱡᱟᱦᱟᱸ ᱫᱚ ᱟᱨ ᱛᱟᱨᱯᱚᱨᱮ ᱠᱤᱪᱷᱩ ᱫᱚ ᱠᱷᱚᱱ ᱪᱤᱠᱟᱹᱭᱮᱱᱟ ᱡᱮ ᱚᱱᱟ ᱟᱛᱳ ᱨᱮᱱ ᱦᱚᱲ ᱡᱟᱦᱟᱸ ᱫᱚᱠᱚ ᱞᱟᱹᱭ ᱵᱟᱲᱟᱭᱮᱫ ᱠᱟᱱᱟ ᱡᱮ ᱚᱠᱟ ᱚᱠᱟ ᱚᱠᱛᱚ ᱪᱚ ᱠᱤᱱᱛᱩ ᱚᱸᱰᱮ ᱵᱚᱭᱞᱟ ᱡᱟᱦᱟᱸ ᱞᱮᱠᱟ ᱛᱤᱨᱭᱳᱭ ᱚᱨᱚᱝ ᱮᱫ ᱛᱟᱦᱮᱸ ᱠᱟᱱᱟ ᱚᱱᱟ ᱵᱮᱥ ᱠᱚᱴᱟ ᱫᱤᱱ, ᱛᱚ ᱴᱷᱤᱠ ᱚᱱᱠᱟ ᱜᱮ ᱚᱠᱟ ᱚᱠᱟ ᱚᱠᱛᱚ ᱨᱮᱪᱚ ᱠᱤᱱᱛᱩ ᱱᱤᱡᱷᱩᱢ ᱚᱠᱛᱚ ᱨᱮ ᱠᱤᱱᱛᱩ ᱚᱱᱠᱟᱱᱟᱜ ᱢᱤᱫᱴᱟᱝ ᱛᱤᱨᱭᱳ ᱟᱲᱟᱝ ᱥᱮ ᱢᱩᱨᱞᱤ ᱛᱤᱨᱭᱳ ᱨᱮᱱᱟᱜ ᱡᱟᱦᱟᱸ ᱨᱟᱦᱟ ᱠᱤᱱᱛᱩ ᱢᱟᱡᱷᱮ ᱢᱟᱡᱷᱮ ᱟᱸᱡᱚᱢ ᱜᱮᱭᱟ ᱠᱚ ᱟᱛᱳ ᱦᱚᱲ ᱥᱮ ᱛᱟᱨᱠᱚ ᱵᱟᱲᱟᱜ ᱜᱮᱭᱟ᱾ ᱛᱚ ᱱᱚᱰᱮ ᱫᱚ ᱡᱟᱦᱟᱸ ᱫᱚ ᱦᱩᱭᱩᱜ ᱠᱟᱱᱟ ᱡᱮ ᱢᱤᱫᱴᱟᱝ ᱪᱤᱠᱟᱹ ᱦᱚᱭᱛᱳ ᱢᱤᱫ ᱚᱠᱛᱚ ᱡᱟᱦᱟᱸ ᱫᱚ ᱱᱚᱰᱮ ᱢᱩᱱᱤ ᱟᱨ ᱵᱚᱭᱞᱟ ᱫᱩᱞᱟᱹᱲ ᱛᱟᱦᱮᱸ ᱠᱟᱱᱟ, ᱠᱟᱛᱷᱟ ᱠᱟᱛᱷᱟ ᱠᱚ ᱯᱟᱹᱛᱭᱟᱹᱣ ᱛᱟᱦᱮᱸ ᱠᱟᱱᱟ, ᱦᱮᱸ, ᱠᱤᱱᱛᱩ ᱱᱚᱰᱮ ᱡᱟᱦᱟᱸ ᱫᱚ ᱵᱚᱭᱞᱟ ᱜᱮ ᱠᱤᱱᱛᱩ ᱚᱱᱟ ᱟᱡᱟᱜ ᱫᱩᱞᱟᱹᱲ ᱨᱮᱱᱟᱜ ᱡᱟᱦᱟᱸ ᱯᱟᱹᱛᱭᱟᱹᱣ ᱥᱮ ᱚᱱᱟ ᱫᱚ ᱟᱡ ᱛᱮᱜᱮᱭ ᱛᱚᱯᱟᱜ ᱠᱟᱫᱟ᱾ ᱠᱟᱛᱷᱟ ᱮᱢ ᱠᱟᱛᱮ ᱠᱟᱛᱷᱟ ᱵᱟᱝ ᱫᱚᱦᱚ ᱞᱮᱠᱷᱟᱱ ᱡᱟᱦᱟᱸ ᱫᱚ ᱱᱚᱰᱮ ᱪᱤᱠᱟᱹ ᱟᱠᱟᱱᱟᱭ, ᱢᱩᱱᱤ ᱠᱤᱱᱛᱩ ᱮᱴᱟᱜ ᱰᱟᱦᱟᱨ ᱛᱮ ᱥᱮ ᱮᱴᱟᱜ ᱦᱚᱲ ᱥᱟᱶᱛᱮ ᱵᱟᱯᱞᱟ ᱠᱟᱛᱮᱫ ᱟᱭᱟᱜ ᱡᱤᱭᱚᱱ ᱜᱷᱟᱨᱚᱸᱡᱽ ᱮ ᱠᱷᱟᱸᱰᱟᱣ ᱟᱠᱟᱫᱟ᱾ ᱛᱚ ᱱᱚᱝᱠᱟ ᱜᱮ ᱡᱩᱫᱤ ᱫᱩᱞᱟᱹᱲ ᱨᱮᱱᱟᱜ ᱡᱟᱦᱟᱸ ᱢᱤᱫᱴᱟᱝ ᱡᱩᱫᱤ ᱵᱩᱡᱷᱟᱹᱣ ᱯᱚᱲᱟ ᱥᱮ ᱯᱟᱹᱛᱭᱟᱹᱣ ᱟᱨ ᱵᱤᱥᱥᱟᱹᱥ ᱨᱮ ᱡᱩᱫᱤ ᱱᱚᱝᱠᱟᱱᱟᱜ ᱢᱤᱫᱴᱟᱝ ᱯᱷᱟᱨᱟᱠ ᱵᱮᱱᱟᱜᱼᱟ, ᱮᱸᱰᱮᱠᱷᱟᱱ ᱫᱚ ᱠᱤᱱᱛᱩ ᱚᱱᱟ ᱫᱩᱞᱟᱹᱲ ᱥᱮ ᱯᱟᱹᱛᱭᱟᱹᱣ ᱫᱚ ᱠᱤᱱᱛᱩ ᱵᱟᱝ ᱛᱟᱦᱮᱸ ᱞᱮᱱᱠᱷᱟᱱ ᱠᱤᱱᱛᱩ ᱱᱚᱝᱠᱟᱱᱟᱜ ᱜᱷᱚᱴᱚᱱᱟ ᱜᱷᱚᱴᱟᱜᱼᱟ᱾ ᱡᱟᱦᱟᱸ ᱫᱚ ᱢᱩᱪᱟᱹᱫ ᱨᱮᱦᱚᱸ ᱡᱟᱦᱟᱸ ᱫᱚ ᱵᱚᱭᱞᱟ ᱨᱩᱣᱟᱹᱲ ᱦᱮᱡ ᱠᱟᱛᱮ ᱨᱮᱦᱚᱸ ᱡᱟᱦᱟᱸ ᱫᱚ ᱱᱚᱰᱮ ᱧᱮᱞ ᱟᱠᱟᱱᱟ ᱥᱮ ᱵᱟᱰᱟᱭᱚᱜ ᱠᱟᱱᱟ ᱡᱮ ᱢᱩᱱᱤ ᱫᱚ ᱠᱤᱱᱛᱩ ᱟᱨ ᱫᱚᱥᱟᱨ ᱠᱟᱨ ᱛᱮ ᱠᱤᱱᱛᱩ ᱵᱚᱭᱞᱟ ᱴᱷᱮᱱ ᱫᱚ ᱵᱟᱭ ᱨᱩᱣᱟᱹᱲ ᱦᱮᱡ ᱟᱠᱟᱱᱟ, ᱦᱮᱸ ᱥᱮ᱾ ᱛᱚ ᱵᱚᱭᱞᱟ ᱛᱚᱠᱷᱚᱱ ᱦᱚᱸ ᱠᱤᱱᱛᱩ ᱪᱮᱫ ᱮ ᱪᱤᱠᱟᱹᱭᱟ ᱵᱟᱭ ᱪᱤᱠᱟᱹᱭᱟ, ᱠᱤᱱᱛᱩ ᱩᱱᱤ ᱫᱚ ᱚᱱᱟ ᱥᱮ ᱡᱳᱨ ᱡᱚᱵᱚᱥᱛᱤ ᱦᱚᱸ ᱵᱟᱭ ᱤᱭᱟᱹ ᱠᱟᱫᱟ, ᱡᱮᱦᱮᱛᱩ ᱵᱟᱰᱟᱭ ᱧᱟᱢ ᱠᱟᱫᱟ ᱡᱮ ᱟᱭᱟᱜ ᱫᱟᱱᱟᱝ ᱠᱷᱚᱱ ᱩᱱᱠᱤᱱ, ᱟᱡ ᱡᱟᱦᱟᱸᱭ ᱥᱟᱶ, ᱩᱱᱤ ᱡᱟᱦᱟᱸᱭ ᱥᱟᱶᱛᱮ ᱵᱟᱯᱞᱟ ᱠᱚ ᱜᱚᱴᱟᱣ ᱠᱟᱱᱟ, ᱩᱱᱠᱤᱱ ᱡᱚᱠᱷᱚᱱ ᱠᱤᱱ ᱜᱟᱞᱢᱟᱨᱟᱣᱮᱫ ᱛᱟᱦᱮᱸ ᱠᱟᱱᱟ, ᱛᱚ ᱢᱤᱫᱴᱟᱝ ᱡᱟᱦᱟᱸ ᱫᱚ ᱵᱚᱞᱮ ᱟᱸᱡᱚᱢ ᱟᱠᱟᱫᱟ ᱥᱮ ᱟᱹᱭᱠᱟᱹᱣ ᱟᱠᱟᱫᱟᱭ ᱡᱮ ᱱᱤᱛᱚᱜ ᱫᱚ ᱠᱤᱱᱛᱩ ᱤᱧ ᱫᱚ ᱢᱚᱱᱤ ᱴᱷᱮᱱ ᱫᱚ ᱠᱤᱱᱛᱩ ᱵᱟᱹᱧ ᱨᱩᱣᱟᱹᱲ ᱫᱟᱲᱮᱭᱟᱜᱼᱟ ᱥᱮ ᱵᱟᱹᱧ ᱢᱮᱱ ᱫᱟᱲᱮᱭᱟᱭᱟ᱾ ᱠᱟᱨᱚᱱ ᱡᱮ ᱤᱧ ᱪᱮᱛᱟᱱ ᱨᱮ ᱡᱟᱦᱟᱸ ᱞᱮᱠᱟᱱᱟᱜ ᱢᱤᱫᱴᱟᱝ ᱵᱟᱹᱲᱤᱡ ᱦᱤᱨᱠᱟᱹ ᱥᱮ ᱱᱚᱝᱠᱟᱱ ᱚᱱᱠᱟ ᱢᱤᱫᱴᱟᱝ ᱨᱟᱹᱜᱤ ᱡᱟᱦᱟᱸ ᱫᱚ ᱡᱟᱱᱟᱢ ᱟᱠᱟᱱ ᱛᱟᱭᱟ, ᱚᱱᱟ ᱫᱚ ᱠᱤᱱᱛᱩ ᱡᱟᱦᱟᱸ ᱫᱚ ᱵᱟᱝ, ᱤᱧ ᱟᱫᱚ ᱚᱸᱰᱮ ᱠᱷᱚᱱ ᱤᱧ ᱫᱚ ᱵᱟᱹᱧ ᱨᱩᱣᱟᱹᱲ ᱫᱟᱲᱮᱭᱟᱭᱟ᱾ ᱛᱚ ᱡᱟᱦᱟᱸ ᱞᱮᱠᱟᱛᱮ ᱟᱡ ᱚᱸᱰᱮ ᱫᱚ ᱠᱤᱱᱛᱩ ᱩᱱᱠᱩ ᱟᱛᱳ ᱨᱮᱜᱮ ᱵᱟᱥᱟ ᱠᱟᱛᱮᱫ ᱛᱟᱦᱮᱸ ᱞᱮᱱᱟᱭ᱾ ᱛᱚ ᱱᱚᱣᱟ ᱞᱮᱠᱟᱛᱮ ᱠᱤᱱᱛᱩ ᱡᱟᱦᱟᱸ ᱢᱤᱫᱴᱟᱝ ᱧᱮᱞᱚᱜ ᱠᱟᱱᱟ ᱡᱮ ᱚᱥᱚᱢᱯᱩᱨᱱᱚ ᱢᱤᱫᱴᱟᱝ ᱥᱮ ᱵᱟᱝ ᱢᱤᱞᱟᱹᱣᱟ ᱫᱩᱞᱟᱹᱲ ᱨᱮᱱᱟᱜ ᱪᱤᱛᱟᱹᱨ ᱡᱟᱦᱟᱸ ᱫᱚ ᱱᱚᱰᱮ ᱚᱱᱚᱬᱦᱤᱭᱟᱹ ᱠᱟᱹᱦᱱᱤᱠᱟᱨ ᱱᱚᱣᱟ ᱠᱟᱹᱦᱱᱤ ᱛᱟᱞᱟᱛᱮ ᱠᱤᱱᱛᱩ ᱱᱚᱝᱠᱟᱱᱟᱜ ᱡᱟᱦᱟᱸ ᱥᱟᱸᱫᱮᱥ ᱥᱮ ᱵᱟᱨᱛᱟᱭ ᱮᱢ ᱠᱟᱫᱟ ᱡᱮ ᱫᱩᱞᱟᱹᱲ ᱪᱮᱛᱟᱱ ᱨᱮᱫᱚ ᱟᱥᱚᱞ ᱢᱮᱱ ᱫᱚ ᱦᱩᱭᱩᱜ ᱠᱟᱱᱟ ᱯᱟᱹᱛᱭᱟᱹᱣ, ᱦᱮᱸ, ᱠᱟᱛᱷᱟ ᱮᱢ ᱠᱟᱛᱮ ᱠᱟᱛᱷᱟ ᱫᱚᱦᱚ ᱨᱮᱱᱟᱜ ᱡᱟᱦᱟᱸ ᱢᱤᱫᱴᱟᱝ ᱫᱩᱞᱟᱹᱲ, ᱫᱩᱞᱟᱹᱲᱤᱭᱟᱹ ᱠᱚ ᱛᱟᱞᱟᱨᱮ ᱡᱟᱦᱟᱸ ᱛᱟᱦᱮᱱ ᱠᱟᱱᱟ ᱮᱠᱢᱟᱛᱨᱚ ᱡᱩᱫᱤ ᱫᱚᱦᱚ ᱜᱟᱱᱚᱜᱼᱟ, ᱛᱚ ᱚᱱᱠᱟᱱᱟᱜ ᱠᱟᱛᱷᱟ ᱜᱮ ᱱᱚᱰᱮ ᱠᱤᱱᱛᱩ ᱩᱱᱤ ᱥᱚᱫᱚᱨ ᱟᱠᱟᱫᱟᱭ᱾ ᱟᱨᱮ ᱞᱟᱹᱭ ᱠᱟᱫᱟ ᱱᱚᱝᱠᱟᱱᱟᱜ ᱠᱟᱛᱷᱟ ᱡᱟᱦᱟᱸ ᱫᱚ ᱱᱚᱣᱟ ᱨᱮᱫᱚ ᱠᱤᱱᱛᱩ ᱢᱤᱫᱴᱟᱝ ᱴᱨᱮᱡᱮᱰᱤ, ᱡᱟᱦᱟᱸ ᱫᱚᱠᱚ ᱞᱟᱹᱭᱫᱟ ᱴᱨᱮᱡᱮᱰᱤ ᱟᱱᱟᱜ ᱢᱮᱱᱛᱮ ᱫᱩᱠ ᱟᱱᱟᱜ ᱢᱤᱫᱴᱟᱝ ᱠᱟᱹᱦᱱᱤ ᱠᱟᱱᱟ, ᱡᱟᱦᱟᱸ ᱫᱚ ᱠᱤᱱᱛᱩ ᱟᱹᱠᱤᱱ ᱫᱩᱞᱟᱹᱲᱤᱭᱟᱹ ᱠᱤᱱᱛᱩ ᱥᱮ ᱢᱤᱞᱟᱹᱣᱟᱹ ᱜᱟᱛᱮ ᱠᱤᱱᱛᱩ ᱞᱟᱥᱴ ᱚᱠᱛᱚ ᱨᱮᱦᱚᱸ ᱠᱤᱱᱛᱩ ᱵᱟᱹᱠᱤᱱ ᱢᱤᱞᱟᱹᱣ ᱫᱟᱲᱮ ᱠᱟᱣᱫᱟ, ᱡᱟᱦᱟᱸ ᱫᱚ ᱠᱤᱱᱛᱩ ᱢᱤᱫᱴᱟᱝ ᱵᱷᱮᱜᱟᱨ ᱟᱠᱟᱱᱟ ᱠᱤᱱ᱾ ᱚᱱᱟ ᱞᱮᱠᱟᱛᱮ ᱡᱟᱦᱟᱸ ᱫᱚ ᱢᱟᱹᱱᱤ ᱫᱚ ᱠᱤᱱᱛᱩ ᱟᱭᱟᱜ ᱥᱚᱝᱥᱟᱨ ᱜᱷᱟᱨᱚᱸᱡᱽ ᱮ ᱛᱮᱭᱟᱨ ᱟᱠᱟᱫᱟ, ᱠᱤᱱᱛᱩ ᱱᱚᱰᱮ ᱫᱚ ᱠᱤᱱᱛᱩ ᱡᱟᱦᱟᱸ ᱫᱚ ᱵᱚᱭᱞᱟ ᱡᱮ ᱚᱠᱟ ᱟᱠᱟᱱᱟᱭ, ᱠᱤᱱᱛᱩ ᱛᱟᱨ ᱯᱚᱨᱚᱵᱚᱨᱛᱤ ᱠᱷᱮᱛᱨᱮ ᱚᱠᱚᱭ ᱦᱚᱸ ᱵᱟᱠᱚ ᱵᱟᱲᱟᱭ ᱠᱟᱫᱟ᱾ ᱢᱮᱱᱫᱚ ᱡᱟᱦᱟᱸ ᱫᱚ ᱦᱚᱭᱛᱳ ᱱᱚᱰᱮ ᱫᱚ ᱠᱤᱱᱛᱩ ᱩᱱᱤ ᱪᱤᱠᱟᱹ ᱡᱮ ᱟᱛᱛᱚᱦᱚᱛᱛᱟ ᱥᱮ ᱟᱡ ᱟᱡᱛᱮ ᱡᱟᱦᱟᱸ ᱫᱚᱭ ᱪᱤᱠᱟᱹ ᱟᱠᱟᱱᱟ, ᱟᱭᱟᱜ ᱡᱤᱣᱤ ᱟᱞᱟᱭ ᱟᱠᱟᱫ ᱛᱟᱭᱟ, ᱡᱟᱦᱟᱸ ᱫᱚ ᱱᱚᱝᱠᱟ ᱠᱟᱛᱮᱫ᱾ ᱛᱚ ᱱᱚᱣᱟ ᱜᱮ ᱛᱟᱦᱮᱸ ᱠᱟᱱᱟ ᱡᱮ ᱱᱚᱣᱟ ᱪᱮᱫ ᱢᱩᱨᱞᱤ ᱢᱩᱱᱰᱟᱹ ᱡᱟᱦᱟᱸ ᱦᱩᱰᱤᱧ ᱠᱟᱹᱦᱱᱤ, ᱦᱮᱸ, ᱱᱚᱰᱮ ᱜᱮ ᱢᱩᱪᱟᱹᱫ ᱟᱠᱟᱱᱟ᱾ ᱢᱟ ᱮᱱᱠᱷᱟᱱ